ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱪᱮᱫ ᱠᱚ ᱞᱟᱹᱭᱟ, ᱵᱩᱡᱽ ᱠᱟᱜ ᱜᱮᱭᱟ ᱯᱮ, ᱠᱟᱨᱟᱢᱚᱜ ᱠᱟᱱᱟᱞᱮ᱾ ᱟᱨ ᱦᱩᱭᱩᱜ ᱠᱟᱱᱟ, ᱛᱮᱦᱮᱧ ᱫᱚ ᱦᱩᱭᱩᱜ ᱠᱟᱱᱟ ᱯᱮ ᱢᱟᱦᱟ, ᱯᱩᱱ ᱢᱟᱦᱟ, ᱮᱠᱷᱚᱱᱴᱟ ᱯᱮ ᱢᱟᱦᱟ, 12 ᱛᱟᱹᱨᱤᱠᱷ ᱞᱮ ᱦᱟᱹᱨ ᱠᱮᱫᱟ, 12, 13, 14 ᱛᱟᱹᱨᱤᱠᱷ ᱥᱮ? ᱵᱟ, ᱛᱮᱦᱮᱧ 15 ᱛᱟᱹᱨᱤᱠᱷ, 12, 13, 14, 15, ᱛᱮᱦᱮᱧ ᱫᱚ ᱯᱩᱱ ᱫᱤᱱ ᱦᱩᱭᱩᱜ ᱠᱟᱱ ᱛᱟᱞᱮᱭᱟ᱾ ᱛᱚ ᱯᱳᱭᱞᱳ ᱫᱤᱱ ᱦᱤᱞᱳᱜ ᱫᱚ ᱚᱱᱠᱟ ᱠᱟᱨᱟᱢ ᱠᱚᱞᱮ ᱦᱟᱹᱨ ᱵᱟᱲᱟ ᱠᱮᱫᱟ, ᱛᱟᱨᱯᱚᱨᱮ ᱢᱟᱱᱮ 12 ᱛᱟᱹᱨᱤᱠᱷ ᱞᱮ ᱦᱟᱹᱨ ᱠᱟᱫᱟ᱾ 13, 14 ᱫᱚ ᱚᱱᱠᱟ ᱫᱚ ᱠᱳᱱᱳ ᱠᱟᱹᱢᱤ ᱵᱟᱝ ᱛᱟᱦᱮᱸ ᱠᱟᱱᱟ, ᱥᱩᱫᱷᱩ ᱛᱩᱯᱩ ᱠᱟᱛᱮ ᱦᱮᱡ ᱠᱟᱛᱮ ᱡᱟᱜᱟᱣ ᱛᱟᱦᱮᱸ ᱞᱮ, ᱫᱤᱭᱮ ᱯᱚᱨ ᱜᱟᱹᱰᱤ ᱜᱷᱟᱨᱟ ᱞᱮ ᱪᱟᱞᱟᱜ ᱛᱟᱦᱮᱸ ᱞᱮ᱾ ᱛᱚ ᱚᱱᱟ ᱠᱚ ᱵᱷᱤᱰᱤᱭᱳ ᱫᱚ ᱵᱟᱹᱧ ᱥᱮᱭᱟᱨ ᱟᱠᱟᱫᱟᱹᱧ, ᱠᱟᱨᱚᱱ ᱪᱮᱫ ᱠᱚ ᱞᱟᱹᱭᱟ, ᱵᱟᱹᱧ ᱢᱮᱥᱟᱣ ᱟᱠᱟᱱ ᱛᱟᱦᱮᱸᱫ ᱛᱚ, ᱟᱨ ᱚᱲᱟᱜ ᱥᱮᱱᱟᱜ ᱠᱟᱹᱢᱤ ᱠᱚ ᱵᱟᱜᱟᱣ ᱵᱟᱲᱟ ᱛᱮᱜᱮ ᱟᱫᱚ ᱩᱱᱟᱹᱜ ᱵᱟᱹᱧ, ᱢᱟᱱᱮ ᱚᱸᱰᱮ ᱵᱟᱹᱧ ᱪᱟᱞᱟᱣ ᱫᱟᱲᱮᱭᱟᱜ ᱠᱟᱱ ᱛᱟᱦᱮᱸᱧ, ᱛᱚ ᱚᱱᱟ ᱦᱚᱛᱮᱡ ᱛᱮ᱾ ᱛᱚ ᱡᱟᱠ ᱜᱮ, ᱛᱮᱦᱮᱧ ᱫᱚ ᱢᱮᱥᱟᱜ ᱞᱟᱹᱜᱤᱫ ᱞᱮ ᱡᱚᱛᱚ ᱦᱚᱲ, ᱟᱨ ᱛᱮᱦᱮᱧ ᱫᱚ ᱟᱠᱷᱲᱤ ᱰᱩᱵᱩᱡ ᱠᱚ ᱢᱮᱛᱟᱜᱼᱟ ᱠᱚ ᱛᱮᱦᱮᱧ ᱫᱚ᱾ ᱛᱚ ᱚᱱᱟᱜᱮ ᱦᱟᱱᱛᱮ ᱫᱚ ᱯᱨᱚᱥᱛᱩᱛᱤ ᱪᱟᱞᱟᱜ ᱠᱟᱱᱟ᱾ ᱛᱚ ᱪᱚᱞᱚ, ᱟᱯᱮ ᱦᱚᱸ ᱥᱟᱶᱨᱮ ᱛᱟᱦᱮᱱ ᱯᱮ, ᱧᱮᱞ ᱯᱮ᱾ ᱟᱨ ᱱᱚᱜᱼᱚᱭ ᱱᱤᱭᱟᱹ ᱯᱚᱨᱮ ᱫᱚ ᱫᱟᱲᱮ ᱦᱚᱭᱚᱜ ᱠᱟᱱᱟᱭ, ᱠᱟᱨᱟᱢ ᱫᱚᱱ ᱠᱚ ᱪᱟᱞᱟᱜ ᱞᱟᱹᱜᱤᱫ᱾ ᱚᱠᱟᱨᱮ ᱠᱟᱨᱟᱢ ᱫᱚᱱ ᱯᱮ ᱪᱟᱞᱟᱜᱼᱟ, ᱯᱚᱱᱴᱟ? ᱜᱳᱯᱟᱞᱱᱚᱜᱚᱨ ᱯᱟᱨᱚᱢ ᱱᱤᱨᱵᱷᱚᱭ᱾ ᱚ, ᱤᱧ ᱯᱚᱴᱟ ᱠᱤᱱᱛᱩ ᱥᱮ ᱵᱟᱯᱚᱠ ᱠᱟᱨᱟᱢᱮ ᱥᱮᱨᱮᱧ ᱫᱟᱲᱮᱭᱟᱜᱼᱟ᱾ ᱛᱚ ᱢᱤᱫ ᱫᱤᱱ ᱦᱟᱸᱜ ᱡᱩᱫᱤ ᱥᱩᱡᱳᱜᱽ ᱤᱧ ᱧᱟᱢᱟ, ᱤᱧ ᱯᱚᱴᱟ ᱠᱟᱨᱟᱢ ᱥᱮᱨᱮᱧ ᱮᱠᱞᱟ ᱜᱮᱧ ᱥᱮᱨᱮᱧ ᱦᱚᱪᱚᱭᱟ, ᱩᱱᱤ ᱟᱸᱡᱚᱢ ᱟᱯᱮᱭᱟ᱾ ᱟᱨ ᱱᱚᱜᱼᱚᱭ ᱛᱚᱨᱟ ᱤᱧ ᱥᱚᱧᱡᱚᱭ ᱵᱟ, ᱥᱚᱧᱡᱚᱭ, ᱥᱟᱹᱛ ᱮᱱᱟᱢ ᱠᱟᱨᱟᱢ ᱫᱚᱱ? ᱦᱮᱸ, ᱟᱹᱣᱨᱤᱧ ᱛᱩᱯᱩᱱᱟ ᱛᱚ᱾ ᱦᱮᱸ? ᱛᱚ ᱛᱩᱯᱩ ᱫᱚ ᱢᱟ ᱫᱟᱲᱮ ᱦᱩᱭᱩᱜ ᱛᱟᱢ᱾ ᱛᱚ ᱟᱨ ᱱᱚᱛᱮ ᱦᱩᱭᱩᱜ ᱠᱟᱱᱟ, ᱧᱮᱞ ᱯᱮ, ᱟᱞᱮ ᱫᱚ ᱱᱤᱭᱟᱹ ᱵᱟᱨ ᱫᱚ ᱟᱞᱮ ᱴᱩᱰᱩ ᱵᱟᱠᱷᱳᱞ ᱠᱷᱚᱱᱟᱜ ᱫᱚ ᱱᱚᱜᱼᱚᱭ ᱢᱚᱬᱮ ᱜᱚᱴᱟᱝ ᱞᱚᱴᱟ ᱩᱰᱩᱠᱚᱜ ᱠᱟᱱᱟ᱾ ᱴᱩᱰᱩ ᱵᱟᱠᱷᱳᱞ ᱠᱷᱚᱱᱟᱜ ᱫᱚ ᱵᱟᱝ, ᱢᱟᱱᱮ ᱠᱚᱨᱢᱚᱠᱟᱨ ᱵᱟᱠᱷᱳᱞ ᱠᱷᱚᱱᱟᱜ ᱦᱚᱸ ᱩᱰᱩᱠᱚᱜ ᱠᱟᱱᱟ᱾ ᱟᱫᱚ ᱱᱚᱰᱮ ᱜᱮ ᱦᱟᱸᱜ, ᱟᱫᱚ ᱦᱟᱯᱮ ᱤᱧ ᱦᱟᱸᱜ ᱠᱟᱹᱴᱤᱡ ᱤᱧ ᱪᱟᱞᱟᱜ ᱟᱹᱧ ᱦᱟᱸᱜ ᱤᱧ ᱜᱚᱜᱚ ᱴᱷᱮᱱ ᱫᱚ, ᱟᱹᱣᱨᱤᱧ ᱪᱟᱞᱟᱜᱼᱟ ᱠᱟᱹᱢᱤ ᱵᱟᱲᱟ ᱛᱮᱜᱮ᱾ ᱟᱨ ᱱᱚᱜᱼᱚᱭ ᱛᱚᱨᱟ ᱤᱧ ᱟᱨ ᱢᱤᱫᱴᱟᱝ ᱤᱧ ᱜᱚᱜᱚ, ᱟᱨ ᱱᱚᱜᱼᱚᱭ ᱧᱮᱞ ᱯᱮ, ᱦᱮᱡ ᱮᱱᱟ ᱠᱟᱛᱮ ᱥᱤᱸᱫᱩᱨ ᱠᱚᱠᱚ ᱮᱢ ᱵᱟᱲᱟ ᱟᱠᱟᱫ ᱞᱮᱭᱟ ᱠᱚ᱾ ᱛᱚ ᱵᱟᱠᱷᱟᱱ ᱫᱚ ᱛᱤᱱᱟᱹᱜ ᱠᱟᱛᱮ ᱚᱱᱟ ᱟᱨ ᱱᱚᱜᱼᱚᱭ ᱱᱚᱣᱟ ᱥᱟᱥᱟᱝ, ᱟᱨ ᱱᱚᱜᱼᱚᱭ ᱯᱷᱩᱲᱩᱜ, ᱱᱚᱜᱼᱚᱭ ᱫᱤᱫᱤ ᱱᱚᱛᱮ ᱯᱷᱩᱲᱩᱜ ᱮ ᱡᱩᱛ ᱮᱫᱟ᱾ ᱟᱨ ᱦᱟᱱᱮ ᱦᱟᱱᱛᱮ ᱨᱮ ᱤᱧ ᱠᱟᱹᱠᱤᱢᱟᱭ ᱛᱤᱸᱜᱩ ᱟᱠᱟᱱᱟᱭ, ᱠᱳᱱᱳ ᱠᱟᱹᱢᱤ ᱨᱮ ᱵᱟᱭ ᱞᱟᱜᱟᱜ ᱠᱟᱱᱟ᱾ ᱢᱤᱫ ᱫᱷᱟᱣ ᱠᱟᱹᱠᱤᱢᱟ ᱦᱟᱸᱜ ᱠᱟᱨᱟᱢᱮ ᱦᱟᱹᱨ ᱦᱚᱪᱚ ᱞᱤᱧᱟᱭ ᱦᱟᱸᱜ, ᱠᱟᱨᱚᱱ ᱩᱱᱠᱩ ᱨᱮᱱ ᱫᱚ ᱢᱟᱹᱭ ᱛᱟᱠᱚ ᱵᱟᱹᱱᱩᱜ ᱠᱚᱣᱟ ᱛᱚ᱾ ᱯᱮᱭᱟ ᱠᱟᱛᱮ ᱵᱟᱠᱷᱟᱡ ᱛᱤᱱᱟᱹᱜ? ᱟᱨ ᱛᱟᱦᱞᱮ ᱱᱚᱣᱟ ᱫᱷᱟᱨᱮ ᱜᱩᱨᱩ ᱮᱨᱟ ᱯᱩᱨᱟᱹ ᱟᱨ ᱤᱧ ᱠᱟᱠᱩ ᱦᱚᱞᱟᱭ ᱞᱟᱹᱭ ᱠᱟᱫᱟ ᱜᱚ᱾ ᱩᱵ ᱠᱚ ᱟᱲᱟᱜ ᱠᱟᱛᱮ ᱛᱤᱸᱜᱩ ᱟᱠᱟᱱᱟ, ᱪᱤᱨᱩᱱ ᱠᱚ ᱵᱟᱝ ᱜᱟᱱᱚᱜᱼᱟ ᱛᱚ, ᱚᱱᱟ ᱦᱚᱛᱮᱡ ᱛᱮ᱾ ᱵᱟᱠᱷᱟᱱ ᱤᱧ ᱫᱚ ᱨᱮᱭᱟᱲ ᱦᱤᱡᱩᱜ ᱠᱟᱱᱟ᱾ ᱟᱯᱮ ᱥᱟᱹᱛ ᱵᱟᱯᱮ ᱥᱟᱹᱛ ᱯᱩᱡᱟᱹ ᱦᱚᱴᱚ ᱠᱟᱜ ᱤᱧ ᱦᱤᱡᱩᱜᱼᱟ᱾ ᱠᱷᱟᱡ ᱫᱚ᱾ ᱱᱚᱜᱼᱚᱭ ᱛᱚᱨᱟ᱾ ᱯᱩᱡᱟᱹ ᱦᱚᱴᱚ ᱠᱟᱜ ᱤᱧ ᱟᱨᱤᱧ ᱦᱤᱡᱩᱜᱼᱟ᱾ ᱮ ᱜᱚ, ᱤᱧᱟᱹᱜ ᱞᱚᱴᱟ ᱦᱚᱸᱢ ᱨᱮᱰᱤᱭᱮᱫᱟ? ᱦᱟᱱᱮ ᱟᱠᱷᱲᱟ ᱴᱟᱺᱰᱤ᱾ ᱤᱧ ᱜᱚᱜᱚ ᱫᱚ ᱱᱟᱛᱮ ᱦᱚᱸ ᱛᱟᱦᱞᱮ ᱥᱚ ᱦᱚᱸ ᱵᱟᱭ ᱧᱟᱢ ᱞᱮᱫᱟ᱾ ᱦᱟᱯᱮ, ᱤᱧ ᱪᱟᱞᱟᱣ ᱦᱮᱡ ᱞᱮᱱ ᱜᱮ ᱤᱧ ᱜᱚᱜᱚ ᱴᱷᱮᱱ᱾ ᱦᱟᱭ ᱫᱮᱠᱷ᱾ কেন পরে আছিস রে? ধুতিটা পরিস না। পরে আসছি, পরে আসছি। ᱴᱷᱤᱠ ᱟᱪᱷᱮ᱾ ᱯᱮ, ᱤᱧ ᱜᱚ ᱪᱮ, ᱠᱚᱭ ᱜᱚ? সব রেডি করে দিয়েছি আমি, লাউ কলাটা পাইনি। হ্যাঁ, পেয়ে যাবো। ইয়া, এই কচু ছিল তো। কটা দিয়েছো? তিনটা দিয়েছো? না দুটা? তিনটে আছে। আর ও, তাহলে ঠিক আছে, তিনটাই হয়ে যাবে। তিনটা করে সবগুলো আছে, কুঁদরি কলা তিনটা, ঝিঙ্গা কলা তিনটা। কুটলু না। ওখানেও পাঁচজনের জন্য রেডি করেছে ঘটি। আরে তো আমি ঘটি করে। এটা নিয়ে যাবো, ওটা নাই নিয়ে যাবো। আমারটা দিছি। হ্যাঁ, এখান থেকে নিয়ে যাবো যাবার সময়। নখ পালিশ আছে তো, ওটা দিয়ে দাগ দিয়ে দাও নিচে। তোমাদের এই নখ পালিশ আছে আমার নাই। ঘরে আছে। নাই, আর আমার ঘটি আমার নাম আছে। ও, আচ্ছা, ঠিক আছে তাহলে। আমার নাম লেখা আছে। উপাস করতে হয় রে। কালকে কিন্তু জলও কিন্তু খাবি নাই। আচ্ছা, ওরকম ব্যাপার? হ্যাঁ। জল তো খায়। না, জল খাবি না, বাতি ধরবে না, তোরই প্রবলেম হবে। বলতে কিনে আনবি, ইয়া গেলে। 5 টাকার কিনে আনলে ব্যাস। আর শোন, আমার কি সব করছিস? আমার দুটো বন্ধু আসবে, ওদেরকে দেখাশোনার দায়িত্ব তোর। কালকে যাবো। কালকে যাবি? সকালে? হ্যাঁ। সকালে যাবে, বিকেলে যাবে। আমার বন্ধুরা আসছে, ওদের সাথে মিশবি। এই যে আমার মাই করে দিল আমার ঘটি। ᱦᱮᱸ, ᱜᱷᱚᱴᱤᱴᱟ ᱪᱷᱚᱞᱟᱠ ᱞᱟᱫᱟ᱾ ᱦᱟᱹᱨ ᱦᱚᱪᱚᱧ ᱠᱟᱱᱟ ᱠᱚ, ᱤᱧ ᱫᱚ ᱠᱟᱢᱟᱨ ᱜᱤᱫᱽᱨᱟᱹ ᱠᱟᱹᱱᱟᱹᱧ, আমি কামার ছাবুঠি। তো ᱚᱱᱟᱜᱮ᱾ ᱵᱚᱲᱚ ᱵᱷᱟᱭ ᱟᱡᱠᱮ ᱟᱥᱵᱮᱠ ᱱᱟᱭ ᱵᱚᱞ? ᱫᱚᱢᱮ ᱠᱚᱥᱴᱚ᱾ ᱟᱨ ᱛᱚᱨᱟ ᱧᱮᱞ ᱛᱟᱞᱮ ᱯᱮ ᱟᱞᱮᱭᱟᱜ ᱟᱝᱜᱩᱨ ᱫᱟᱨᱮ, ᱫᱟᱨᱮ ᱫᱚ ᱵᱟᱝ ᱱᱟᱹᱲᱤ, ᱟᱨ ᱧᱮᱞ ᱯᱮ ᱛᱤᱱᱟᱹᱜ ᱜᱟᱱ ᱪᱮᱬᱮ ᱠᱚ ᱛᱩᱠᱟᱹ ᱠᱟᱫᱟ᱾ ᱱᱚᱸᱰᱮ ᱠᱤᱱᱛᱩ ᱢᱤᱫᱴᱮᱡ ᱪᱮᱬᱮ ᱢᱮᱱᱟᱭᱟ, ᱦᱚᱯᱚᱱ ᱦᱚᱯᱚᱱᱤᱡ ᱯᱩᱪᱤ ᱪᱮᱬᱮ᱾ ᱟᱨ ᱚᱱᱮ ᱚᱸᱰᱮ ᱵᱟᱨᱭᱟ ᱛᱩᱠᱟᱹ ᱢᱮᱱᱟᱜᱼᱟ, ᱚᱱᱮ ᱚᱸᱰᱮ ᱠᱚ ᱛᱩᱠᱟᱹ ᱞᱮᱫᱟ, ᱩᱱᱠᱩ ᱫᱚᱠᱚ ᱩᱰᱟᱹᱣ ᱠᱟᱱᱟ ᱠᱚ᱾ এতো একটা করে দিয়েছো তো? সবগুলো তিনটে তিনটে আছে। ও, তাহলে ঠিক আছে, এটাই হয়ে যাবে, আর লাগবে না। ঝিঙ্গা পাতা তিনটে আছে, হ্যাঁ? ঝিঙ্গা পাতা আছে, কুঁদরি পাতা, কুঁদরি পাতা আছে। তিনটে, আর ডিংলা পাতা তিনটে, আর আলতি পাতা একটা। একটা, দুটা, তিনটে, তাহলে চারটা হচ্ছে। আর লাউকি পাতা নাই কেন? লাউ পাতা পাঁচটা হবে না? এই পাঁচটা না হলে তিনটা দেয়। তখন এটা কচু পাতাটা থাকুক, এটা এই তিনটা দিয়ে দাও। ওই ইয়া পাতা উঠেন দিয়ে তো। মানে এইগুলো লাগবে না, এইটা লাগবে কি? না, না, ওইরকম কোনো ইয়া না, সিন নাই যে লাগবে কি। এইটা হচ্ছে ঝিঙ্গা পাতা, তিনটা আছে। তিনটা ঝিঙ্গা পাতা আছে। তিনটা কুঁদরি পাতা। এগুলো বাদ দিন দে। আর এই যে তিনটা হচ্ছে ডিংলা পাতা। এই তো হয়ে গেল তিনটা। হ্যাঁ, আচ্ছা, তাহলে বাদ দে। ইয়া করো, এটা এখানে ঢুকাও। ইয়া আছে, শাল, দাঁতন আছে? সিঁদুর? সিঁদুর লাগবে। সিঁদুর লাগবে? লাগবে। কি রে, কেমন কথা বলছিস তুই? আচ্ছা। সিঁদুর আছে, হ্যাঁ। অতগুলো লাগবে না, একটা দিয়ে দাও, এটাই তিন খাড়া করবো। সিঁদুর। আছে। এটা তিন খাড়া করে দাও এটা। নাহলে এই ছোট দুটো একটা এক খাড়া করে দাও᱾ ᱱᱚᱜᱼᱚᱭ ᱛᱤᱧ ᱟᱠᱨᱤ, ᱱᱚᱜᱼᱚᱭ ᱥᱟᱥᱟᱝ, ᱱᱚᱣᱟ ᱫᱚ ᱚᱡᱚᱜ ᱞᱟᱹᱜᱤᱫ, ᱱᱚᱣᱟᱴᱟᱜ ᱫᱚ ᱯᱩᱡᱟᱹ ᱞᱟᱹᱜᱤᱫ᱾ ᱱᱚᱰᱮ ᱫᱟᱹᱛᱟᱹᱱᱤ ᱢᱮᱱᱟᱜᱼᱟ, ᱥᱤᱸᱫᱩᱨ ᱢᱮᱱᱟᱜᱼᱟ, ᱪᱷᱚᱞᱟ ᱢᱮᱱᱟᱜᱼᱟ, ᱡᱚᱱᱰᱨᱟ ᱠᱚ ᱢᱮᱱᱟᱜᱼᱟ, সব আছে এটাতে একদম। এই যে আমার মা রেডি করে দিল সব। কি আছে? এইদিকে আমার ভাই রান্না করছে। এরকম করে রান্না বান্না করে খাওয়াবি বউকে। আমাদের তো কপালে জুটবে নাই। ঠিক আছে, যাই ওখানে আখড়াটা সাফা করে, হ্যাঁ, আসবো, নিয়ে যাবো। হ্যাঁ, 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 ঠিক আছে। তো তুমি থাকবে তো দুপুরবেলা? হ্যাঁ, না হলে কোথায় খাবো? খেতে আসবো ওখানে, যাও না, হ্যাঁ, একটু খেতে আসবো। ঠিক আছে, আসছি। ᱛᱚ ᱪᱚᱞᱚ, ᱱᱤᱛᱚᱜ ᱫᱚ ᱵᱟᱹᱭ ᱵᱟᱹᱭ ᱛᱮ ᱟᱠᱷᱲᱟ ᱥᱮᱫ ᱪᱟᱞᱟᱣ ᱦᱩᱭ ᱞᱮᱱ ᱜᱮ, ᱠᱟᱨᱚᱱ ᱛᱮᱦᱮᱧ ᱫᱚ ᱟᱠᱷᱲᱟ ᱠᱚ ᱥᱟᱯᱷᱟᱭ ᱦᱩᱭᱩᱜᱼᱟ᱾ ᱟᱨ ᱯᱨᱚᱪᱩᱨ ᱠᱟᱹᱢᱤ, ᱯᱨᱚᱪᱩᱨ ᱮᱠᱫᱚᱢ᱾ ᱟᱹᱰᱤ ᱨᱟᱹᱥᱠᱟᱹ ᱨᱮᱱᱟᱜ᱾ ᱮ ᱵᱟᱹᱦᱩ, ᱦᱟᱹᱱᱤ ᱨᱟᱜ ᱫᱟᱭ ᱢᱟᱥᱮ, ᱮᱜᱳ, ᱠᱟᱨᱟᱢ ᱵᱟᱠᱚ ᱦᱟᱹᱨ ᱦᱚᱪᱚᱣᱟᱭ ᱠᱟᱱᱟ᱾ ᱢᱟ ᱛᱮᱠᱚ ᱫᱩᱲᱩᱵ ᱠᱟᱱᱟ ᱠᱚ᱾ ᱦᱮᱸ, ᱠᱟᱹᱢᱤ ᱯᱮ, ᱤᱧ ᱡᱚᱥᱟᱣ ᱟᱹᱪᱩᱨ ᱯᱮ ᱠᱟᱱᱟ᱾ ᱚᱱᱟ ᱫᱚ ᱵᱟᱝ, ᱛᱤᱦᱤᱧ ᱤᱧᱟᱹᱜ ᱵᱮᱜᱽ ᱤᱧ ᱡᱩᱛ ᱠᱟᱜ ᱠᱟᱱᱟ ᱵᱚᱥᱛᱟ ᱨᱮᱱᱟᱜ, ᱚᱱᱟ ᱡᱷᱚᱛᱚ ᱤᱢᱟᱹᱧ ᱯᱮ, ᱚᱱᱟᱧ ᱠᱷᱟᱹᱲ ᱠᱟᱜᱼᱟ᱾ ᱳᱭ, ᱤᱧ ᱫᱚ ᱱᱚᱣᱟ ᱫᱚ ᱵᱟᱹᱧ ᱮᱢᱟ ᱯᱮᱭᱟ, ᱱᱚᱣᱟ ᱨᱮ ᱤᱧᱟᱹᱜ ᱡᱤᱵᱚᱱ ᱢᱮᱱᱟᱜ ᱛᱤᱧᱟ, ᱵᱟᱵᱟ ᱞᱚ᱾ ᱡᱤᱵᱚᱱ ᱛᱟᱦᱮᱱ ᱛᱤᱧᱟ, ᱢᱚᱨᱚᱱ ᱦᱩᱭᱩᱜᱼᱟ᱾ ᱵᱟᱝ, ᱤᱧ ᱫᱚ ᱱᱚᱣᱟ ᱫᱚ ᱵᱟᱹᱧ ᱮᱢᱟ ᱯᱮᱭᱟ᱾ ᱦᱮᱸ, ᱚᱱᱟ ᱨᱮ ᱢᱮᱱᱟᱜᱼᱟ ᱥᱮ ᱟᱢ ᱴᱷᱮᱡ ᱢᱮᱱᱟᱜᱼᱟ? ᱦᱮᱸ? ᱟᱢ ᱴᱷᱮᱡ ᱥᱮ ᱚᱱᱟ ᱨᱮ ᱢᱮᱱᱟᱜᱼᱟ? ᱱᱚᱣᱟ ᱨᱮ ᱡᱤᱵᱚᱱ ᱢᱮᱱᱟᱜᱼᱟ᱾ ᱱᱚᱣᱟ ᱨᱮ, ᱦᱮᱸ᱾ ᱵᱟ, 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 ᱵᱟ᱾ ᱵᱷᱤᱰᱤᱭᱳ ᱫᱟᱹᱧ ᱱᱟ, ᱵᱤᱫᱩ᱾ ᱟᱸᱡᱚᱢ ᱢᱮ᱾ ᱞᱟᱹᱭ ᱢᱮ᱾ ᱡᱤᱵᱚᱱ, ᱱᱚᱣᱟ ᱫᱚ ᱡᱤᱵᱚᱱ ᱥᱟᱵ ᱠᱟᱫᱟ, ᱥᱟᱵ ᱠᱟᱫᱟ, ᱚᱸᱰᱮᱧ ᱞᱟᱹᱭᱫᱟ᱾ ᱟᱨ ᱯᱚᱨᱮ ᱠᱟᱛᱮ ᱧᱮᱞ ᱞᱮᱭᱟ᱾ ᱚᱱᱠᱟ ᱠᱟᱱᱟ᱾ ᱟᱢ ᱦᱚᱸ ᱚᱰᱚᱠ ᱢᱮᱥᱮ, ᱟᱢ ᱦᱚᱸ ᱡᱚᱥᱟᱣ ᱢᱮ᱾ ᱛᱚ ᱱᱚᱣᱟ ᱠᱚ ᱜᱩᱨᱤᱡ ᱦᱩᱭᱩᱜᱼᱟ, ᱱᱚᱣᱟ ᱠᱚ ᱥᱟᱯᱷᱟᱭ ᱦᱩᱭᱩᱜ ᱛᱟᱞᱮᱭᱟ᱾ ᱫᱤᱭᱮ ᱯᱚᱨ ᱟᱫᱚ ᱛᱟᱨᱯᱚᱨ ᱟᱨᱚ ᱛᱩᱯᱩ ᱪᱟᱞᱟᱜ ᱦᱩᱭᱩᱜᱼᱟ᱾ ᱤᱧᱟᱹᱜ ᱦᱚᱸ ᱢᱮᱱᱟᱜ ᱛᱤᱧᱟᱹ ᱚᱱᱠᱟ᱾ ᱥᱟᱯᱷᱟ ᱪᱟᱞᱟᱜ ᱠᱟᱱ ᱜᱮᱭᱟ, ᱮᱠᱷᱚᱱ ᱚᱵᱫᱤ ᱟᱹᱣᱨᱤ ᱠᱚ ᱥᱟᱹᱛ ᱫᱟᱲᱮᱭᱟᱜᱼᱟ ᱠᱚ ᱵᱮᱪᱟᱨᱟ᱾ ᱟᱨ ᱦᱟᱱᱮ ᱚᱱᱛᱮ ᱨᱮ ᱠᱤᱪᱷᱩ ᱦᱚᱲ ᱢᱟᱱᱮ VIP ᱠᱚᱫᱚ ᱢᱮᱱᱟᱜ ᱠᱚᱣᱟ, ᱚᱱᱛᱮ ᱨᱮᱠᱚ ᱫᱩᱲᱩᱵ ᱵᱟᱲᱟ ᱟᱠᱟᱱ ᱛᱟᱞᱮᱭᱟ ᱠᱚ᱾ ᱟᱨ ᱱᱚᱜᱼᱚ ᱱᱚᱸᱰᱮ ᱤᱧ ᱠᱟᱠᱩ ᱛᱟᱠᱚ ᱫᱚ ᱛᱮᱦᱮᱧ ᱥᱟᱰᱮᱱᱞᱤ ᱠᱚ ᱵᱩᱡᱽ ᱠᱮᱫᱟ ᱡᱮ ᱠᱟᱨᱟᱢ ᱫᱚᱱ ᱛᱮᱦᱮᱧ ᱠᱚ ᱪᱟᱞᱟᱜ ᱟᱠᱚ᱾ ᱵᱮᱪᱟᱨᱟ, ᱦᱮᱸ᱾ ᱟᱫᱚ ᱱᱚᱜᱼᱚᱭ ᱴᱟᱢᱟᱠ ᱠᱷᱟᱹᱲᱤ ᱛᱮᱦᱮᱧ ᱠᱚ ᱵᱮᱱᱟᱣ ᱫᱟᱠᱚ, ᱱᱚᱜᱼᱚᱭ ᱦᱩᱨᱤ ᱥᱟᱯᱷᱟᱭ ᱫᱟᱠᱚ᱾ ᱟᱫᱚ ᱢᱟᱥᱮ, ᱢᱤᱫᱴᱟᱝ ᱛᱤ ᱨᱮᱫᱚ ᱚᱱᱠᱟ ᱠᱚ, ᱚᱱᱠᱟᱱᱟᱜ ᱠᱚ ᱥᱟᱵ ᱠᱟᱜᱼᱟ, ᱢᱤᱫᱴᱟᱝ ᱛᱤ ᱨᱮᱫᱚ ᱚᱱᱟᱴᱟᱜ ᱠᱚ ᱥᱟᱵ ᱠᱟᱜᱼᱟ ᱠᱚ, ᱟᱨ ᱢᱤᱫᱴᱟᱝ ᱛᱤ ᱨᱮᱫᱚ ᱚᱱᱟᱴᱟᱜ ᱠᱚ ᱥᱟᱵ ᱠᱟᱜᱼᱟ᱾ ᱱᱚᱜᱼᱚᱭ ᱢᱚᱡᱽ ᱜᱮ ᱵᱟᱝ? ᱚᱱᱠᱟ ᱜᱮ ᱟᱞᱮ ᱨᱮᱫᱚ ᱟᱪᱠᱟ ᱟᱪᱠᱟ ᱠᱚ ᱵᱩᱡᱷᱟᱹᱣ ᱧᱟᱢ ᱟᱠᱚ ᱮᱠᱫᱚᱢ᱾ ᱦᱮᱸ, ᱠᱟᱨᱟᱢᱚᱜ ᱠᱟᱱᱟᱞᱮ ᱢᱮᱱᱛᱮ᱾ ᱚᱱᱠᱟ᱾ ᱟᱨ ᱛᱟᱢ ᱠᱚ ᱡᱟᱦᱟᱸ ᱵᱟᱲᱟᱭ ᱜᱮᱯᱮ᱾ ᱢᱟᱥᱮ ᱟᱫᱚ ᱮ ᱫᱤ, ᱮ ᱫᱤ, ᱟᱫᱚ ᱚᱱᱠᱟᱱᱟᱜ ᱛᱮᱢ ᱨᱩᱭᱟ, ᱟᱫᱚ ᱴᱟᱢᱟᱠ ᱫᱚ ᱵᱟᱝ ᱵᱷᱩᱜᱟᱹᱜ ᱠᱚᱜᱼᱟ? ᱟᱨ ᱴᱟᱠᱟ ᱢᱮᱱᱟᱜ ᱛᱟᱠᱚ ᱫᱚ ᱠᱟᱠᱩ ᱛᱟᱠᱚᱣᱟᱜ ᱫᱚ, ᱟᱫᱚ ᱟᱨᱚ ᱛᱚ ᱦᱟᱸᱜ ᱴᱟᱢᱟᱠ ᱠᱚ ᱵᱮᱱᱟᱣ ᱠᱚ᱾ ᱠᱤᱥᱟᱹᱬ ᱦᱚᱲ, ᱠᱤᱥᱟᱹᱬ ᱥᱳᱞᱳ ᱟᱱᱟ᱾ ᱟᱨ ᱤᱧ ᱦᱚᱯᱚᱱ ᱴᱟ ᱧᱮᱞᱮ ᱯᱮ, ᱩᱯᱷ, ᱛᱤᱱᱟᱹᱜ ᱦᱮᱱᱰᱥᱟᱢ ᱮ ᱧᱮᱞᱚᱜ ᱠᱟᱱᱟ ᱮᱠᱫᱚᱢ᱾ ᱚᱱᱟ ᱥᱩᱴ ᱮ ᱦᱟᱛᱟᱣ ᱠᱮᱫᱟ᱾ ᱱᱚᱣᱟ ᱡᱩᱫᱤ ᱜᱳᱞᱟᱯ ᱡᱟᱢᱟᱭ ᱦᱚᱨᱚᱜ ᱠᱮᱭᱟ, ᱢᱟᱱᱮ ᱦᱟᱞᱠᱟ ᱯᱤᱝᱠ ᱯᱤᱝᱠ ᱧᱚᱜ᱾ ᱦᱟᱱᱟᱴᱟᱜ ᱤᱧ ᱢᱮᱛᱟ ᱫᱮᱭᱟ ᱛᱚ, ᱦᱟᱱᱟᱴᱟᱜ ᱦᱚᱨᱚᱜ ᱢᱮ ᱡᱟᱢᱟ᱾ ᱱᱚᱣᱟ ᱫᱚ ᱢᱮᱥᱟᱭᱮᱱ ᱛᱟᱭᱟ ᱯᱩᱨᱟᱹ᱾ ᱦᱟᱱᱟᱴᱟᱜ ᱚᱱᱟ ᱠᱚᱴᱷᱟ ᱤᱧ ᱢᱮᱛᱟ ᱫᱮᱭᱟ᱾ ᱵᱷᱚᱫᱨᱚ ᱵᱷᱚᱫᱨᱚ ᱦᱟᱞᱠᱟ ᱡᱩᱫᱤ ᱯᱤᱝᱠ ᱯᱤᱝᱠ ᱟᱜ ᱠᱤᱝᱵᱟ ᱚᱱᱟ ᱥᱟᱫᱟ ᱥᱟᱫᱟ ᱧᱚᱜ ᱡᱟᱢᱟᱭ ᱦᱚᱨᱚᱜ ᱠᱮᱭᱟ, ᱟᱨᱚ ᱟᱹᱰᱤ ᱪᱮᱦᱨᱟ ᱦᱮᱡ ᱠᱚᱜ ᱛᱟᱭᱟ᱾ ᱪᱚᱞᱚ, ᱟᱞᱮ ᱦᱚᱸ ᱱᱤᱛᱚᱜ ᱫᱚ ᱵᱟᱹᱭ ᱵᱟᱹᱭ ᱛᱮ ᱛᱩᱯᱩᱜ ᱠᱚᱞᱮ ᱪᱟᱞᱟᱜ ᱟᱞᱮ᱾ ᱟᱨ ᱪᱮᱫ ᱤᱧ ᱞᱟᱹᱭᱟ, ᱟᱹᱠᱷᱨᱤ ᱰᱩᱵᱩᱡ ᱠᱚ ᱯᱨᱚᱪᱩᱨ ᱨᱮᱸᱜᱮᱡ ᱠᱟᱱᱟ᱾ ᱩᱱᱠᱩ ᱛᱚᱨᱟ ᱠᱚᱭᱚᱜ ᱠᱚᱯᱮ, ᱠᱟᱨᱟᱢ ᱫᱚᱱ ᱠᱚ ᱪᱟᱞᱟᱜ ᱠᱟᱱᱟ᱾ ᱮ ᱵᱟᱵᱟᱭ ᱪᱟᱞᱟᱣᱱᱟ᱾ ᱩᱱᱠᱩ ᱠᱚᱭᱚᱜ ᱠᱚᱯᱮ, ᱟᱞᱮ ᱨᱮᱱ ᱠᱟᱨᱟᱢ ᱫᱚᱱ ᱦᱚᱲ᱾ ᱢᱤᱫ ᱦᱚᱲ ᱦᱟᱱᱮ ᱴᱟᱢᱟᱠ ᱠᱷᱟᱹᱲᱤ ᱡᱩᱛ ᱫᱚ ᱟᱞᱚᱯᱮ ᱵᱟᱹᱜᱤᱭᱟᱭᱟ᱾ ᱤᱫᱤᱭ ᱫᱟᱠᱚ᱾ ᱠᱟᱠᱩ ᱛᱟᱠᱚ ᱠᱟᱨᱟᱢ ᱫᱚᱱ ᱵᱤᱫᱟᱹᱭ ᱠᱟᱛᱮ ᱟᱞᱮ ᱞᱮ ᱦᱮᱡ ᱠᱟᱱᱟ ᱛᱩᱯᱩᱱ᱾ ᱟᱨ ᱡᱟᱦᱟᱸᱭ ᱠᱚ ᱯᱳᱭᱞᱳ ᱫᱤᱱ ᱦᱤᱞᱳᱜ ᱵᱟᱠᱚ ᱢᱮᱥᱟ ᱟᱠᱟᱱᱟ, ᱡᱚᱛᱚ ᱦᱚᱲ ᱜᱮ ᱛᱮᱦᱮᱧ ᱫᱚ ᱵᱚᱸᱜᱟ ᱵᱩᱨᱩ ᱛᱟᱞᱟᱛᱮ ᱠᱟᱨᱟᱢ ᱨᱮᱠᱚ ᱢᱮᱥᱟᱜ ᱟᱠᱚ᱾ ᱢᱟᱱᱮ ᱡᱚᱛᱚ ᱦᱚᱲ ᱱᱤᱭᱚᱢ ᱠᱟᱹᱱᱩᱱ ᱨᱮ ᱟᱫᱚ ᱛᱟᱦᱮᱱ ᱞᱟᱜᱟᱣ ᱞᱮᱭᱟ ᱛᱮᱦᱮᱧ ᱠᱷᱚᱱᱟᱜ ᱦᱟᱸᱜ᱾ ᱛᱚ ᱪᱚᱞᱚ, ᱪᱮᱫ ᱠᱚ ᱵᱚᱸᱜᱟ ᱵᱩᱨᱩ ᱦᱩᱭᱩᱜ ᱠᱟᱱᱟ, ᱚᱱᱟ ᱠᱚᱫᱚ ᱥᱮᱨᱮᱧ ᱛᱟᱞᱟ ᱛᱮᱜᱮ ᱟᱸᱡᱚᱢ ᱯᱮ᱾ ᱵᱟᱹᱦᱩ ᱪᱮᱫ ᱞᱮᱠᱟᱭ ᱛᱟᱹᱯᱤᱧᱚᱜ ᱠᱟᱱᱟ? ᱥᱟᱹᱨᱩ ᱥᱟᱠᱟᱢ᱾ ᱥᱮ ᱜᱚ ᱟᱭᱳ ᱴᱷᱤᱠᱟᱹ ᱨᱮ ᱥᱤᱸᱫᱩᱨ᱾ ᱦᱮᱞᱳ, ᱫᱟᱹᱛᱟᱹᱱᱤ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ᱾ ᱫᱟᱹᱛᱟᱹᱱᱤ ᱯᱮ ᱫᱚᱦᱚ ᱠᱮᱫᱟ? ᱡᱚᱛᱚ ᱨᱚᱲ ᱯᱮ᱾ ᱦᱳᱭ, ᱚᱱᱠᱟ᱾ ᱠᱚᱭᱚᱜ ᱵᱟᱲᱟ ᱠᱚ ᱠᱟᱛᱮ ᱜᱤᱫᱽᱨᱟᱹ ᱠᱚ ᱛᱮᱨ ᱠᱮᱫ ᱠᱚ ᱫᱚᱦᱚ ᱠᱮᱫᱟ᱾ ᱟᱨᱚᱭ ᱨᱟᱠᱟᱵ, ᱟᱨᱚᱭ ᱨᱟᱠᱟᱵ᱾ ᱫᱟᱜ ᱟᱹᱪᱩᱨᱟᱜ ᱯᱮ᱾ ᱟᱨ ᱡᱚᱦᱟᱨ ᱯᱮ, ᱵᱟᱠᱷᱮᱲ ᱯᱮ, ᱜᱟᱯᱟᱱᱟᱜ, ᱢᱮᱭᱟᱝᱟᱜ, ᱵᱟᱠᱷᱮᱲ ᱯᱮ᱾ ᱦᱮᱸ, ᱵᱟᱠᱷᱮᱲ ᱯᱮ, ᱠᱩᱰᱟᱹᱢ ᱯᱮ, ᱥᱟᱛᱮ ᱛᱮ᱾ ᱢᱤᱫ ᱛᱮᱵᱚᱱ ᱡᱚᱦᱟᱨᱟ᱾ ᱞᱟᱹᱭ ᱯᱮ, ᱥᱮᱛᱟ ᱞᱮᱠᱟ ᱡᱟᱢᱛᱷᱟ ᱥᱟᱹᱛ ᱠᱮᱫᱟ ᱯᱮ, ᱟᱹᱪᱩᱨ ᱥᱟᱹᱛ ᱠᱮᱫᱟ ᱯᱮ? ᱦᱮᱸ, ᱪᱚᱞᱚ ᱟᱫᱚ ᱵᱚᱱ ᱡᱚᱦᱟᱨᱟ᱾ ᱵᱟᱠᱷᱮᱲ ᱯᱮ᱾ ᱵᱚᱸᱜᱟ ᱵᱩᱨᱩ ᱦᱩᱭᱱᱟ, ᱱᱤᱛᱚᱜ ᱫᱚ ᱟᱫᱚ ᱟᱠᱷᱨᱤ ᱞᱮ ᱵᱚᱫᱚᱞ ᱞᱟᱹᱜᱤᱫ ᱞᱮ᱾ ᱟᱠᱷᱨᱤ ᱫᱚ ᱦᱩᱭᱩᱜ ᱠᱟᱱᱟ ᱡᱟᱦᱟᱸᱭ ᱠᱚ, ᱡᱟᱦᱟᱸᱭ ᱜᱮ ᱞᱚᱴᱟ ᱨᱮ ᱡᱟᱦᱟᱸ ᱠᱚ ᱤᱛᱟᱹ ᱠᱚ ᱮᱢ ᱠᱟᱜ ᱠᱚᱣᱟ ᱠᱚ, ᱚᱱᱮ ᱚᱱᱟ ᱜᱮ ᱟᱫᱚ ᱞᱮ ᱵᱚᱫᱚᱞ ᱞᱟᱹᱜᱤᱫ, ᱢᱟᱱᱮ ᱦᱟᱹᱱᱤ ᱞᱮ ᱮᱢᱟᱭᱟ, ᱱᱩᱭ ᱞᱮ ᱮᱢᱟᱭᱟ, ᱩᱱᱠᱩ ᱴᱷᱮᱱ ᱠᱷᱚᱱ ᱞᱮ ᱦᱟᱛᱟᱣ ᱟᱞᱮ, ᱱᱚᱝᱠᱟ ᱜᱮ᱾ ᱟᱨ ᱚᱱᱟ ᱟᱠᱷᱨᱤ ᱨᱮᱫᱚ ᱢᱮᱱᱟᱜᱼᱟ ᱪᱷᱳᱞᱟ ᱠᱚ, ᱢᱚᱴᱚᱨ ᱠᱚ, ᱡᱚᱱᱰᱨᱟ ᱠᱚ, ᱢᱩᱜᱽ ᱠᱚ, ᱚᱱᱮ ᱚᱱᱟ ᱠᱚᱜᱮ ᱟᱨᱠᱤ᱾ ᱛᱚ ᱚᱱᱟ ᱜᱮ ᱢᱮᱱᱟᱜᱼᱟ᱾ ᱟᱫᱚ ᱪᱮᱫ, ᱱᱤᱛᱚᱜ ᱟᱫᱚ ᱵᱟᱹᱭ ᱵᱟᱹᱭ ᱛᱮ ᱚᱲᱟᱜ ᱨᱟᱠᱟᱵ ᱠᱟᱛᱮ ᱞᱮ ᱪᱟᱞᱟᱜ ᱟᱞᱮ ᱥᱮᱨᱮᱧ ᱥᱮᱨᱮᱧ ᱛᱮ᱾ ᱟᱨ ᱦᱩᱭᱩᱜ ᱠᱟᱱᱟ ᱦᱟᱸᱰᱮ ᱠᱟᱹᱴᱤᱡ ᱡᱟᱣᱟ ᱞᱮ ᱡᱟᱜᱟᱣ ᱟᱞᱮ, ᱠᱟᱹᱴᱤᱡ ᱫᱟᱜ ᱠᱚᱞᱮ ᱮᱢᱟᱜᱼᱟ ᱡᱟᱣᱟ ᱠᱟᱨᱟᱢ ᱨᱮ, ᱤᱱᱟᱹᱜᱮ᱾ ᱛᱚ ᱪᱚᱞᱚ ᱟᱯᱮ ᱦᱚᱸ ᱧᱮᱞ ᱥᱟᱸᱜᱮ ᱯᱮ᱾ भूख लगेছে? ও হ্যাঁ, যারে জ্বালা। ᱮ ᱦᱟᱭ, ᱨᱮᱸᱜᱮᱡ ᱟᱠᱟᱫᱮᱭᱟ ᱱᱟ ᱫᱚᱢᱮ ᱢᱟ᱾ ᱚᱱᱮ ᱚᱱᱠᱟ ᱟᱯᱟᱱ ᱟᱹᱯᱤᱱ ᱜᱤᱧ ᱡᱚᱦᱟᱨ ᱮᱫᱟ᱾ ᱚᱱᱟ ᱯᱷᱩᱲᱩᱜ ᱨᱮᱱᱟᱜ ᱠᱟᱱᱟ᱾ ᱯᱷᱟᱨᱟᱠ ᱨᱮ ᱚᱱᱟ᱾ ᱯᱷᱟᱨᱟᱠ ᱨᱮ ᱚᱰᱚᱠ ᱠᱟᱛᱮ᱾ ᱚᱠᱟ ᱠᱮᱫ ᱛᱟᱢᱟ? ᱡᱚᱛᱚ ᱦᱚᱲᱟᱜ ᱚᱱᱟ ᱦᱟᱛᱟᱣ ᱛᱟᱠᱚ ᱢᱮ᱾ ᱟᱯᱮ ᱥᱚᱨᱟ ᱨᱮ ᱛᱤᱸᱜᱩᱱ ᱯᱮ᱾ ᱮ ᱵᱤᱴᱤ, ᱚᱱᱛᱮ ᱥᱚᱨᱟ ᱠᱟᱹᱴᱤᱡ᱾ ᱟᱵᱮᱱ ᱫᱚ ᱱᱟᱭᱛᱮ ᱯᱟᱨᱚᱢᱚᱜ ᱢᱮᱥᱮ᱾ ᱡᱚᱛᱚ ᱦᱚᱲ ᱱᱚᱝᱠᱟ, ᱱᱚᱝᱠᱟ ᱠᱟᱛᱮ᱾ ᱵᱟᱵᱟ ᱫᱚ ᱠᱟᱹᱴᱤᱡ᱾ ᱦᱮᱸ, ᱚᱱᱟ ᱪᱟᱵᱟ ᱞᱮᱱ ᱥᱮ ᱟᱨ ᱚᱱᱛᱮ᱾ ᱫᱩ, ᱚᱱᱟ ᱫᱷᱟᱨᱮ ᱠᱷᱚᱡ ᱫᱩ᱾ ᱱᱤᱛᱚᱜ ᱫᱚ ᱵᱟᱲᱜᱮ ᱦᱟᱹᱴᱤᱧ ᱨᱮᱱᱟᱜ ᱯᱟᱞᱟ᱾ ᱡᱟᱦᱟᱸ ᱠᱟᱰᱮᱡ ᱠᱚ ᱵᱤᱫ ᱯᱮ ᱧᱮᱞ ᱮᱫᱟ, ᱚᱱᱟ ᱫᱚ ᱵᱟᱲᱜᱮ ᱞᱮ ᱦᱟᱹᱴᱤᱧ ᱠᱟᱫᱟ, ᱡᱟᱛᱮ ᱠᱚᱨᱮ ᱡᱟᱦᱟᱸᱭᱮ ᱫᱳᱥᱟ, ᱩᱱᱤᱭᱟᱜ ᱵᱟᱲᱜᱮ ᱨᱮᱱᱟᱜ ᱡᱟᱣ ᱠᱟᱨᱟᱢ ᱜᱮ ᱡᱮᱱᱚ ᱵᱟᱹᱲᱤᱡᱚᱜ ᱛᱟᱭ ᱢᱟ, ᱚᱱᱟ ᱦᱚᱛᱮᱡ ᱛᱮ᱾ ᱵᱟᱠᱷᱟᱱ ᱫᱚ ᱡᱩᱫᱤ ᱢᱤᱫᱴᱷᱮᱱ ᱵᱟᱹᱲᱤᱡ ᱮᱱᱟ, ᱡᱟᱦᱟᱸᱭᱮ ᱵᱷᱩᱞ ᱠᱮᱫᱟ, ᱡᱩᱫᱤ ᱵᱟᱹᱲᱤᱡ ᱮᱱᱟ ᱡᱟᱣᱟᱜ ᱩᱱᱤᱭᱟᱜ ᱵᱷᱩᱞ ᱛᱮ, ᱛᱚ ᱫᱳᱥ ᱫᱚ ᱩᱱᱫᱚ ᱡᱚᱛᱚ ᱠᱟᱨᱢᱟᱴᱤ ᱠᱚ ᱫᱳᱥᱚᱜᱼᱟ᱾ ᱚᱱᱟ ᱡᱟᱛᱮ ᱟᱞᱚ ᱦᱩᱭᱩᱜ ᱢᱟ, ᱚᱱᱟ ᱠᱷᱟᱹᱛᱤᱨ ᱜᱮ ᱥᱩᱫᱷᱩ ᱱᱚᱝᱠᱟ ᱵᱟᱲᱜᱮ ᱦᱟᱹᱴᱤᱧ ᱫᱚ, ᱦᱳᱭ ᱥᱮ᱾ ᱰᱚᱜᱚᱨ ᱫᱤ ᱠᱟᱹᱱᱟᱹᱧ᱾ ᱦᱮᱸ, ᱰᱚᱜᱚᱨ ᱫᱤ ᱠᱟᱹᱱᱟᱹᱧ᱾ ᱩᱱᱤ ᱫᱚ ᱛᱟᱞᱟᱢ ᱫᱤ᱾ ᱩᱱᱤᱛᱟ᱾ ᱟᱢ ᱫᱚ ᱛᱟᱞᱟᱢ ᱢᱮ᱾ ᱦᱟᱹᱱᱤ᱾ ᱤᱧ ᱠᱟᱹᱱᱟᱹᱧ᱾ ᱞᱟᱹᱭ ᱯᱮ ᱱᱟ, ᱚᱠᱚᱭ ᱠᱚ? ᱞᱟᱹᱭ ᱯᱮ, ᱫᱤᱥᱟᱹᱭ ᱠᱷᱟᱱ ᱞᱟᱹᱭ ᱯᱮ᱾ ᱟᱨ ᱵᱟᱝ, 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 ᱩᱱᱤ᱾ ᱮ ᱢᱟ, ᱤᱧ ᱜᱮ ᱫᱚ, ᱤᱧ ᱜᱮ, ᱤᱧ ᱜᱮ, ᱢᱟ, ᱤᱧ ᱜᱮ᱾ ᱦᱮᱸ᱾ ᱤᱧ, ᱤᱧ᱾ ᱱᱤᱞᱤᱢᱟ᱾ ᱦᱮᱸ᱾ ᱤᱧ᱾ ᱵᱩᱰᱷᱤ᱾ ᱚ, ᱵᱩᱰᱷᱤ, ᱦᱮᱸ᱾ ᱛᱟᱯᱚᱨᱮ ᱞᱟᱝᱛᱤᱛᱤ᱾ ᱥᱚᱵᱚᱨᱱᱟᱠᱷᱟ᱾ ᱥᱚᱵᱚᱨᱱᱟᱠᱷᱟ᱾ ᱛᱟᱯᱚᱨᱮ ᱚᱱᱫᱚ᱾ ᱛᱟᱯᱚᱨᱮ ᱚᱱᱫᱚ᱾ ᱛᱟᱯᱚᱨᱮ ᱢᱚᱱᱫᱤᱨᱟ᱾ ᱛᱟᱯᱚᱨᱮ ᱵᱟᱹᱦᱩ᱾ ᱤᱧ᱾ ᱩᱱᱤ ᱫᱚ ᱚᱠᱚᱭ ᱠᱟᱱᱟᱭ? ᱚᱱᱟ ᱫᱚ ᱚᱠᱚᱭ ᱪᱚ ᱦᱟᱛᱟᱣ ᱞᱮᱫᱟ᱾ ᱦᱤᱛᱤ ᱦᱤᱛᱤ ᱡᱟᱣᱟ, ᱠᱤᱭᱟᱹ ᱠᱤᱭᱟᱹ ᱡᱟᱣᱟ, ᱦᱤᱛᱤ ᱦᱤᱛᱤ ᱡᱟᱣᱟ, ᱠᱤᱭᱟᱹ ᱠᱤᱭᱟᱹ ᱡᱟᱣᱟ, ᱥᱮ ᱦᱚᱨᱮ ᱡᱟᱣᱟ, ᱡᱟᱣᱟ ᱢᱟᱦᱩᱞᱮ ᱨᱮ, ᱥᱮ ᱦᱚᱨᱮ ᱡᱟᱣᱟ, ᱮᱠ ᱯᱟᱛᱮᱨ ᱥᱮᱭ ᱯᱟᱛ, ᱨᱩᱱᱤ ᱡᱤᱦᱟᱹ ᱪᱚᱪᱚᱲᱤ ᱡᱟᱣᱟ᱾ ᱟᱯᱮ ᱮᱱᱮᱡ ᱵᱟᱭ ᱡᱩᱛᱩᱜ ᱠᱟᱱ ᱛᱟᱭᱟ, ᱱᱟᱥᱮ ᱥᱮᱨᱮᱧ ᱵᱟᱭ ᱡᱩᱛᱩᱜ ᱠᱟᱱ ᱛᱟᱭᱟ᱾ ᱟᱹᱰᱤ ᱞᱟᱦᱟ, ᱟᱹᱰᱤ ᱵᱟᱲᱟᱭ ᱦᱚᱲ ᱞᱟᱦᱟ ᱥᱟᱵ ᱢᱮ ᱛᱚ᱾ ᱮᱱᱮᱡ ᱡᱩᱛᱩᱜ ᱠᱟᱱ ᱛᱟᱭᱟ᱾ ᱯᱟᱴᱟᱠᱟ, ᱯᱟᱴᱟᱠᱟ ᱪᱩᱲᱩ, ᱯᱟᱴᱟᱠᱟ ᱪᱩᱲᱩ, ᱱᱤᱨᱢᱟ, ᱱᱤᱨᱢᱟ᱾ ᱛᱚ ᱦᱩᱭᱮᱱ ᱛᱟᱞᱮᱭᱟ, ᱢᱮᱥᱟᱭᱮᱱᱟᱞᱮ᱾ ᱦᱟᱸᱜ ᱧᱮᱞ ᱯᱮ ᱟᱹᱞᱤᱧᱟᱜ ᱞᱚᱴᱟ᱾ ᱢᱮᱥᱟ ᱟᱠᱟᱱᱟ᱾ ᱛᱮᱦᱮᱧ ᱢᱮᱥᱟ᱾ ᱦᱟᱱᱮ ᱛᱤᱥ ᱠᱷᱚᱱᱟᱜ ᱤᱧ ᱫᱷᱩᱨᱟᱹᱣ ᱠᱟᱱᱟ᱾ ᱟᱫᱚ ᱦᱮᱸ ᱢᱟ᱾ ᱪᱟᱸᱫᱚ, ᱠᱟᱨᱟᱢ ᱵᱚᱸᱜᱟ ᱟᱢ ᱜᱮ ᱠᱚᱭᱚᱜ ᱢᱟ ᱦᱟᱸᱜ᱾ ᱢᱮᱭᱟᱝᱚᱜ ᱜᱮᱠᱚ ᱛᱩᱞ ᱤᱫᱤ ᱜᱚᱫ ᱢᱮᱭᱟ᱾ ᱰᱟᱱ᱾ ᱠᱟᱨᱟᱢ ᱫᱚᱱ ᱦᱚᱲ ᱠᱚ᱾ ᱵᱟᱝ, ᱤᱧ ᱫᱚ ᱵᱟᱝ ᱥᱮ᱾ ᱤᱧ ᱫᱚ ᱛᱮᱦᱮᱧ ᱫᱚ ᱟᱹᱰᱤ ᱜᱟᱱ ᱥᱟᱥᱟᱝ ᱤᱧ ᱚᱡᱚᱜ ᱠᱟᱫᱟ, ᱥᱟᱯᱷᱟ ᱧᱚᱜ ᱜᱤᱧ ᱧᱮᱞᱚᱜ ᱠᱟᱱᱟ᱾ ᱟᱫᱚ ᱟᱹᱰᱤ ᱠᱚ ᱧᱩᱢ ᱦᱩᱭᱩᱜ᱾ ᱟᱫᱚ ᱪᱟᱞᱟᱜ ᱦᱩᱭᱩᱜᱼᱟ, ᱱᱤᱛᱚᱜ ᱫᱚ ᱪᱟᱞᱟᱜ ᱦᱩᱭᱩᱜ ᱠᱟᱱᱟ ᱚᱲᱟᱜ᱾ ᱟᱨ ᱫᱟᱠᱟ ᱡᱚᱢ ᱦᱩᱭᱩᱜᱼᱟ᱾ ᱤᱧ ᱫᱚ ᱦᱟᱸᱜ ᱱᱚᱰᱮ ᱢᱟᱴᱷ ᱤᱧ ᱦᱤᱡᱩᱜ ᱟᱹᱧ ᱦᱟᱸᱜ ᱱᱚᱰᱮ, ᱠᱟᱢᱟᱨ ᱟᱭᱳ ᱴᱷᱮᱱ ᱟᱨᱠᱤ, ᱩᱱᱤ ᱦᱟᱸᱜ ᱫᱟᱠᱟᱭ ᱤᱢᱟᱹᱧᱟ᱾ ᱛᱚ ᱪᱚᱞᱚ᱾ ᱦᱚᱸᱜᱼᱚᱝᱠᱟ ᱛᱟᱞᱮ ᱠᱟᱨᱟᱢ᱾ ᱛᱮᱦᱮᱧ ᱫᱚ ᱟᱠᱷᱨᱤ ᱰᱩᱵᱩᱡ, ᱜᱟᱯᱟ ᱫᱚ ᱵᱤᱫ, ᱢᱮᱭᱟᱝ ᱫᱚ ᱫᱚᱱ᱾ ᱟᱨ ᱛᱮᱦᱮᱧ ᱫᱚ ᱦᱟᱸᱜ ᱠᱤᱪᱷᱩ ᱠᱟᱹᱢᱤ, ᱛᱮᱦᱮᱧ ᱫᱚ ᱜᱟᱹᱰᱤ ᱜᱷᱮᱨᱟ ᱠᱚᱫᱚ ᱵᱟᱞᱮ ᱪᱟᱞᱟᱜᱼᱟ᱾ ᱥᱟᱠᱟᱢ ᱦᱮᱡ ᱪᱟᱞᱟᱜ ᱦᱩᱭᱩᱜᱼᱟ, ᱥᱟᱨᱡᱚᱢ ᱥᱟᱠᱟᱢ ᱠᱚ ᱞᱟᱜᱟᱜᱼᱟ, ᱟᱨ ᱫᱤᱭᱮ ᱯᱚᱨ ᱦᱟᱴ ᱥᱟᱠᱟᱢ ᱠᱚ ᱞᱟᱜᱟᱜᱼᱟ᱾ ᱛᱚ ᱚᱱᱟ ᱠᱚ ᱦᱟᱸᱜ ᱱᱤᱛᱚᱜ ᱞᱮ ᱪᱟᱞᱟᱜᱼᱟ ᱦᱟᱸᱜ ᱡᱚᱢ ᱵᱟᱲᱟ ᱠᱟᱛᱮ᱾ ᱛᱮᱦᱮᱧ ᱫᱚ ᱡᱚᱢ ᱵᱚᱞᱛᱮ ᱫᱚ ᱪᱮᱫ, ᱩᱱᱫᱤᱱ ᱞᱟᱹᱭ ᱟᱠᱟᱫ ᱯᱮᱜᱮ ᱪᱮᱫ ᱦᱚᱸ ᱡᱚᱢ ᱫᱚ ᱵᱟᱝ ᱜᱟᱱᱚᱜᱼᱟ, ᱫᱟᱜ ᱢᱟᱹᱰᱤ ᱜᱮ, ᱮᱠᱮᱱ ᱵᱩᱞᱩᱝ ᱟᱛᱮ ᱞᱮ ᱡᱚᱢᱟᱞᱮ᱾ ᱱᱤᱛᱚᱜ ᱛᱩᱯᱩᱜ ᱠᱟᱹᱠᱤᱢᱟ? ᱦᱮᱸ, ᱚᱸᱰᱮ ᱤᱧ ᱜᱚᱜᱚ ᱛᱟᱠᱚ ᱴᱷᱮᱱ᱾ ᱦᱮᱸ, ᱟᱨ ᱤᱧ ᱠᱟᱢᱟᱨ ᱟᱭᱳ ᱛᱟᱠᱚ ᱴᱷᱮᱱ ᱱᱟ᱾ ᱚᱱᱮ ᱚᱱᱠᱟ᱾ ᱟᱫᱚ ᱤᱧ ᱫᱚ ᱫᱤᱫᱤ ᱛᱟᱠᱚ ᱫᱚ ᱫᱟᱠᱟ ᱠᱚ ᱡᱚᱢ ᱫᱟᱠᱚ, ᱟᱨ ᱤᱧ ᱫᱚ ᱤᱭᱟᱹᱧ ᱪᱟᱞᱟᱜ ᱠᱟᱱᱟ, ᱤᱧ ᱠᱟᱢᱟᱨ ᱟᱭᱳ ᱛᱟᱠᱚ ᱴᱷᱮᱱ᱾ ᱟᱞᱮᱭᱟᱜ ᱯᱮᱱᱰᱮᱞ ᱟᱹᱣᱨᱤ ᱠᱚ ᱠᱚᱢᱯᱞᱤᱴ ᱛᱟᱞᱮᱭᱟ ᱠᱚ᱾ ᱱᱚᱝᱠᱟ ᱜᱮ, ᱫᱚᱢᱮ ᱫᱚ ᱵᱷᱟᱜᱮ ᱫᱚ ᱵᱟᱝ᱾ ᱪᱮᱫ ᱪᱤᱠᱟᱹᱭᱮᱱᱟ? ᱦᱚᱸᱜᱼᱚᱭ ᱛᱤᱧ ᱫᱟᱠᱟ, ᱯᱩᱨᱟᱹ ᱢᱤᱫ ᱵᱟᱹᱴᱤ ᱟᱹᱜᱩ ᱠᱟᱹᱫᱟᱹᱧ᱾ ᱡᱟᱦᱟᱸ ᱛᱤᱱᱟᱹᱜ ᱤᱧ ᱡᱚᱢ ᱫᱟᱲᱮᱭᱟᱜᱼᱟ, ᱩᱱᱟᱹᱜ ᱜᱟᱱᱤᱧ ᱡᱚᱢᱟ, ᱟᱨ ᱵᱟᱹᱧ ᱡᱚᱢᱟ᱾ ᱛᱚ, ᱪᱮᱫ ᱠᱚ ᱞᱟᱹᱭᱟ, ᱟᱹᱰᱤ ᱠᱚᱥᱴᱚ ᱜᱮᱭᱟ ᱠᱤᱱᱛᱩ᱾ ᱤᱧ ᱫᱚ ᱛᱚᱵᱩ ᱫᱚ ᱛᱮᱦᱮᱧ ᱛᱮᱫ ᱜᱮ ᱦᱟᱸᱜ, ᱟᱹᱭᱩᱵ ᱛᱮᱜᱮ ᱦᱟᱸᱜ ᱫᱟᱹᱞ ᱫᱟᱠᱟ ᱡᱚᱢᱤᱧ ᱧᱟᱢᱟ, ᱠᱤᱱᱛᱩ ᱫᱤᱫᱤ ᱫᱚ ᱦᱟᱱᱮ ᱦᱤᱞᱳᱜ ᱠᱷᱚᱱᱟᱜ, 12 ᱛᱟᱹᱨᱤᱠᱷ ᱠᱷᱚᱱᱟᱜ᱾ ᱵᱟᱹᱧ ᱧᱮᱞᱮᱫ ᱠᱤᱱᱟ ᱠᱤ, ᱢᱮᱨᱚᱢ ᱦᱚᱯᱚᱱ ᱛᱩᱞᱩᱡ ᱨᱮ ᱠᱤᱱ ᱫᱩᱲᱩᱵ ᱟᱠᱟᱱᱟ ᱠᱤᱱ᱾ ᱟᱫᱚ ᱩᱨᱩᱢ ᱵᱟᱹᱠᱤᱱ ᱩᱨᱩᱢᱚᱜ ᱠᱟᱱᱟ, ᱦᱮᱸᱫᱮ ᱜᱮᱠᱤᱱ ᱧᱮᱞᱚᱜ ᱠᱟᱱᱟ ᱮᱠᱫᱚᱢ᱾ ᱛᱚ ᱫᱟᱠᱟ ᱡᱚᱢ ᱠᱷᱚᱱᱟᱜ ᱡᱚᱛᱚ ᱞᱮ ᱦᱮᱡ, ᱢᱟᱱᱮ ᱡᱚᱢ ᱠᱟᱫᱟᱞᱮ, ᱟᱨ ᱫᱤᱫᱤ ᱛᱟᱠᱚ ᱫᱚᱠᱚ ᱪᱟᱞᱟᱣᱱᱟ ᱦᱩᱭᱩᱜ ᱠᱟᱱᱟ ᱥᱟᱨᱡᱚᱢ ᱥᱟᱠᱟᱢ ᱥᱤᱫ ᱟᱨ ᱥᱟᱨᱡᱚᱢ ᱥᱟᱠᱟᱢ ᱦᱮᱴᱮᱡ ᱟᱨ ᱱᱤᱛᱚᱜ ᱟᱞᱮ ᱞᱮ ᱪᱟᱞᱟᱜ ᱠᱟᱱᱟ ᱜᱟᱹᱰᱤ ᱜᱷᱮᱨᱟᱣ᱾ ᱯᱳᱭᱞᱳ ᱫᱚᱞᱮ ᱢᱚᱱᱮ ᱞᱮᱫᱟ ᱡᱮ ᱵᱟᱝ, ᱜᱟᱹᱰᱤ ᱜᱷᱮᱨᱟᱣ ᱵᱟᱝ ᱦᱩᱭᱩᱜᱼᱟ, ᱛᱟᱨᱯᱚᱨᱮ ᱛᱮᱦᱮᱧ ᱞᱮ ᱢᱚᱱᱮ ᱞᱮᱫᱟ ᱵᱟᱝ, ᱟᱹᱰᱤ ᱵᱚᱱ ᱜᱷᱮᱨᱟᱣ ᱞᱮᱜᱮ, ᱡᱟᱜᱮ 10-20 ᱴᱟᱠᱟ ᱦᱩᱭᱩᱜᱼᱟ᱾ ᱵᱟᱠᱷᱟᱱ ᱡᱩᱫᱤ ᱢᱤᱫᱴᱮᱱ ᱯᱨᱟᱭᱤᱡᱽ ᱦᱚᱞᱮ ᱡᱩᱫᱤ ᱞᱮ ᱮᱢ ᱫᱟᱲᱮᱭᱟᱜ ᱠᱷᱟᱱ ᱫᱚ, ᱛᱚ ᱚᱱᱟ ᱦᱚᱛᱮᱡ ᱛᱮ ᱦᱮᱡ ᱠᱟᱱᱟᱞᱮ᱾ ᱫᱚᱢᱮ ᱫᱚ ᱛᱮᱦᱮᱧ ᱫᱚ ᱵᱟᱝ ᱦᱩᱭᱩᱜᱼᱟ ᱦᱟᱸᱜ, ᱳᱭ 10-20 ᱴᱟᱠᱟ ᱜᱟᱱ ᱜᱮ ᱦᱩᱭᱩᱜᱼᱟ᱾ ᱦᱮᱸ, 10-20 ᱴᱟᱠᱟ ᱜᱟᱱ ᱜᱮ ᱦᱩᱭᱩᱜᱼᱟ, ᱫᱚᱢᱮ ᱫᱚ ᱟᱫᱚ ᱵᱟᱝ ᱦᱩᱭᱩᱜᱼᱟ᱾ ᱮ, ᱚᱱᱟ ᱵᱳᱛᱚᱞ ᱚᱠᱟᱭᱮᱱᱟ? ᱤᱧᱟᱹᱜ ᱵᱳᱛᱚᱞ? ᱛᱚ, ᱚᱱᱟ ᱵᱳᱛᱚᱞ ᱛᱮ ᱫᱟᱜ ᱯᱮᱨᱮᱡ ᱟᱹᱜᱩ ᱛᱚᱨᱟᱭ ᱢᱮ᱾ ᱱᱚᱜᱼᱚᱭ ᱛᱚ ᱤᱧᱟᱹᱜ ᱜᱟᱫᱩᱨ ᱠᱟᱰᱮᱡ᱾ ᱱᱚᱝᱠᱟ ᱜᱟᱫᱩᱨᱚᱜᱼᱟ, ᱱᱚᱝᱠᱟ᱾ ᱱᱚᱝᱠᱟ ᱠᱚ ᱜᱟᱫᱩᱨᱚᱜᱼᱟ᱾ ᱱᱚᱜᱼᱚᱭ ᱠᱚᱭᱚᱜ ᱞᱮᱯᱮ ᱟᱞᱮ᱾ ᱟᱹᱰᱤ ᱢᱟᱨᱟᱝ ᱢᱟᱨᱟᱝ ᱠᱟᱨᱢᱟᱴᱤ ᱢᱮᱱᱟᱜ ᱞᱮᱭᱟ᱾ ᱛᱚ ᱡᱩᱫᱤ ᱱᱚᱝᱠᱟ ᱠᱟᱛᱮ ᱡᱩᱫᱤ ᱞᱮ ᱫᱟᱹᱲ ᱩᱰᱩᱠ ᱟᱠᱚᱣᱟ ᱥᱮ, ᱱᱚᱝᱠᱟ ᱠᱟᱛᱮ, ᱵᱤᱥᱥᱟᱥ ᱠᱚᱨᱚ, ᱚᱠᱟᱭᱮᱱᱟ ᱩᱱᱤ? ᱟᱨ ᱢᱤᱫ ᱦᱚᱲ ᱫᱟᱜ ᱟᱹᱜᱩᱭ ᱪᱟᱞᱟᱣ ᱮᱱᱟ᱾ ᱵᱟᱠᱷᱟᱱ ᱟᱞᱮ ᱡᱩᱫᱤ ᱱᱚᱝᱠᱟ ᱛᱮᱞᱮ ᱩᱰᱩᱠ ᱟᱠᱚᱣᱟ ᱥᱮ, ᱡᱤᱵᱚᱱ ᱫᱚ ᱪᱟᱵᱟᱭᱮᱱ ᱛᱟᱠᱚᱣᱟ ᱡᱚᱛᱚ ᱦᱚᱲᱟᱜ᱾ ᱟᱫᱚ ᱩᱱᱤ ᱨᱚᱲᱟᱭ ᱯᱮ, ᱟᱠᱚ ᱠᱚ ᱜᱚᱞᱯᱷᱚ ᱠᱚ ᱫᱷᱩᱨᱟᱹᱣ ᱠᱟᱱᱟ᱾ আসলে উপোস দিয়ে আছি তো, তার জন্য আর গান মানে টানছে না গলাটা। ᱯᱮ ᱟᱲᱟᱜ ᱮᱭᱟ, ᱪᱮᱫᱟᱜ ᱯᱮ ᱟᱲᱟᱜ ᱮᱭᱟ, ᱦᱮᱸ? ᱵᱮᱥᱤ ᱛᱚ᱾ ᱵᱟᱝ, ᱵᱟᱝ, ᱵᱟᱹᱧ ᱫᱤᱥᱟᱹᱭ ᱠᱟᱱᱟ ᱱᱚᱝᱠᱟᱱ ᱦᱚᱲ ᱪᱚᱨᱚᱠ ᱧᱚᱜ᱾ ᱨᱚᱲᱟᱭ ᱢᱮ ᱱᱟ᱾ ᱜᱟᱹᱰᱤ ᱞᱮ ᱜᱷᱮᱨᱟᱣ ᱫᱟ ᱟᱨ ᱮᱠᱷᱚᱱ ᱚᱵᱫᱤ ᱛᱤᱱᱟᱹᱜ ᱤᱧ ᱞᱟᱹᱭᱟ, 200 ᱴᱟᱠᱟ ᱦᱚᱸ ᱟᱹᱣᱨᱤ ᱦᱩᱭᱩᱜ ᱛᱟᱞᱮᱭᱟ᱾ ᱢᱟᱱᱮ ᱡᱚᱛᱚ ᱠᱟᱹᱴᱤᱡ ᱪᱟᱞᱟᱝ ᱟᱨ ᱪᱮᱫ ᱤᱧ ᱞᱟᱹᱭᱟ, ᱡᱚᱛᱚ ᱦᱚᱲ ᱠᱚ ᱦᱮᱸᱫᱮ ᱠᱟᱱᱟ, ᱡᱟᱦᱟᱸᱭ ᱢᱚᱬᱮ ᱫᱤᱱ ᱨᱮᱠᱚ ᱢᱮᱥᱟᱣ ᱠᱟᱱᱟ ᱠᱚ, ᱩᱱᱠᱩ ᱫᱚᱢᱮ ᱠᱚ ᱢᱟᱹᱭᱞᱟᱹᱣ ᱠᱟᱱᱟ, ᱟᱫᱚ ᱚᱱᱟ ᱠᱚᱜᱮ ᱠᱚ ᱞᱟᱹᱭ ᱫᱟᱠᱚ᱾ ᱠᱟᱨᱟᱢ ᱫᱚᱱ ᱠᱚ ᱦᱤᱡᱩᱜ ᱠᱟᱱᱟ, ᱧᱮᱞ ᱠᱚᱯᱮ᱾ ᱦᱮᱸ, ᱫᱤᱫᱤ ᱠᱚ, ᱢᱟᱹᱭ ᱠᱚ ᱥᱟᱹᱨᱤᱜᱮ 1 ᱴᱟᱠᱟ ᱦᱚᱸ ᱵᱟᱹᱱᱩᱜᱼᱟ᱾ ᱟᱯᱮ ᱦᱚᱸ ᱦᱚᱲ, ᱟᱞᱮ ᱦᱚᱸ ᱦᱚᱲ᱾ ᱮ ᱜᱚ, ᱮ ᱜᱩᱴᱞᱩ, ᱵᱟᱝ ᱦᱚᱸ ᱛᱟᱦᱮᱸ ᱫᱟᱲᱮᱭᱟᱜᱼᱟ᱾ ᱠᱟᱨᱟᱢ ᱫᱚᱱ ᱠᱚ ᱦᱮᱡ ᱠᱟᱱᱟ ᱥᱮ ᱵᱟᱝ ᱦᱚᱸ ᱛᱟᱦᱮᱸ ᱫᱟᱲᱮᱭᱟᱜᱼᱟ᱾ ᱴᱷᱤᱠ ᱜᱮᱭᱟ, ᱮᱱᱛᱮ ᱨᱮᱦᱚᱸ ᱵᱩᱫᱷᱵᱟᱨ ᱦᱤᱞᱳᱜ ᱦᱤᱡᱩᱜ ᱯᱮ ᱟᱞᱮ ᱴᱷᱮᱱ᱾ ᱩᱱᱠᱩ ᱧᱮᱞ ᱠᱚᱯᱮ ᱪᱤᱞᱤ ᱠᱚ ᱦᱮᱡ ᱠᱟᱱᱟ ᱟᱞᱮ ᱫᱤᱥᱚᱢ᱾ ᱪᱤᱞᱤ? ᱟᱞᱮ ᱫᱚ ᱡᱚᱱᱛᱩ ᱠᱟᱱ ᱞᱮᱠᱟ ᱞᱮ ᱚᱯᱚᱨᱤᱪᱚᱭ ᱠᱮᱫ ᱞᱮᱭᱟ᱾ ᱚᱠᱚᱭ ᱦᱚᱲ? ᱚᱠᱚᱭ ᱦᱚᱲ ᱫᱚ ᱵᱟᱝ᱾ ᱩᱱᱠᱩ ᱠᱚᱭᱚᱜ ᱠᱚᱯᱮ, ᱦᱮᱡ ᱠᱟᱱᱟ ᱠᱚ ᱟᱞᱮ ᱨᱟᱹᱯᱩᱫ ᱚᱲᱟᱜ ᱨᱮ᱾ ᱦᱤᱡᱩᱜ ᱠᱟᱱᱟ ᱠᱚ ᱟᱨᱠᱤ, ᱮᱠᱷᱚᱱ ᱟᱹᱣᱨᱤᱧ ᱵᱚᱞᱚ ᱠᱚᱣᱟ᱾ ᱛᱚ ᱡᱮᱨᱤ, ᱴᱷᱤᱠ ᱴᱷᱟᱠ ᱛᱮᱫᱚ ᱵᱟᱯᱮ ᱦᱮᱡ ᱠᱟᱱᱟ, ᱵᱩᱡᱽ ᱫᱟᱲᱮᱭᱟᱜ ᱠᱟᱹᱱᱟᱹᱧ᱾ ᱮᱛᱚ ᱥᱟᱺᱜᱤᱧ ᱚᱲᱟᱜ ᱛᱟᱯᱮ ᱥᱮ, ᱮᱛᱚ ᱥᱟᱺᱜᱤᱧ ᱟᱞᱮ ᱤᱢᱟᱡᱤᱱᱮᱥᱚᱱ ᱛᱮᱞᱮ ᱞᱟᱸᱜᱟ ᱪᱟᱵᱟᱭᱮᱱᱟ᱾ ᱡᱟ ᱦᱚᱸᱜᱼᱚᱭ ᱥᱮᱴᱮᱨ ᱱᱟ, ᱦᱚᱸᱜᱼᱚᱭ ᱥᱮᱴᱮᱨ ᱱᱟ, ᱦᱚᱸᱜᱼᱚᱭ ᱥᱮᱴᱮᱨ ᱱᱟ᱾ ᱡᱟᱦᱟᱸ ᱨᱮ ᱢᱩᱪᱟᱹᱫ ᱢᱩᱪᱟᱹᱫ ᱠᱟᱱᱟ, ᱛᱟᱨᱯᱚᱨ ᱧᱮᱞ ᱢᱮ ᱥᱚᱧᱡᱚᱭ ᱢᱟ ᱮᱱᱟᱝ ᱠᱷᱚᱱ ᱛᱤᱸᱜᱩ ᱠᱟᱱᱟ, ᱞᱟᱹᱭ ᱫᱟ ᱥᱮᱴᱮᱨ ᱱᱟ᱾ ᱟᱹᱰᱤ ᱜᱷᱟᱹᱲᱤᱡ ᱛᱤᱸᱜᱩ ᱞᱟᱸᱜᱟᱭᱮᱱᱟ, ᱫᱤᱭᱮ ᱨᱟᱹᱜᱤ ᱛᱮ ᱫᱩᱲᱩᱵ ᱱᱟᱭ᱾ ᱟᱨᱮ ᱠᱟᱞᱟ ᱡᱷᱟᱨᱱᱟ ᱯᱚᱨᱮ ᱠᱚᱢ ᱥᱮ ᱠᱚᱢ ᱯᱟᱸᱪᱴᱤ ᱥᱮ ᱪᱷᱚᱴᱤ ᱟᱹᱛᱩ ᱢᱮᱱᱟᱜᱼᱟ, ᱛᱟᱦᱞᱮ ᱟᱫᱚ ᱟᱹᱰᱤ ᱠᱚ ᱯᱷᱮᱰ ᱠᱤᱧᱟ᱾ ᱥᱚᱛᱛᱤ ᱠᱚᱨᱮ ᱟᱢᱟᱜ ᱴᱟᱭᱤᱢ ᱚᱱᱩᱥᱟᱨ ᱨᱮ᱾ ᱜᱟᱹᱰᱤ ᱛᱮ ᱵᱟ, ᱢᱮᱱ ᱠᱟᱜ ᱠᱚ ᱛᱮᱦᱮᱧ ᱤᱧ ᱨᱮᱱ ᱜᱟᱛᱮ ᱠᱚ ᱦᱤᱡᱩᱜ ᱠᱚ ᱦᱟᱸᱜ᱾ ᱦᱮᱸ, ᱩᱱᱤ ᱟᱨ ᱚᱱᱠᱟ ᱞᱟᱹᱭᱮᱫ ᱜᱮᱭᱟ, ᱟᱫᱚ ᱧᱟᱢ ᱠᱮᱫ ᱞᱮᱠᱷᱟᱱ ᱟᱫᱚ ᱟᱨ ᱵᱩᱡᱽ ᱧᱟᱢ ᱠᱮᱫᱟ ᱦᱚᱭᱛᱚ᱾ ᱠᱷᱟᱛᱲᱟ ᱨᱮᱢᱟ ᱜᱟᱹᱰᱤ ᱠᱚ ᱟᱲᱟᱜ ᱞᱮ, ᱟᱹᱞᱤᱧ ᱢᱟᱞᱤᱧ ᱵᱟᱛᱷᱨᱩᱢ ᱞᱤᱧ ᱥᱮᱸᱫᱽᱨᱟᱭᱮᱫ᱾ ᱦᱮᱸ ᱱᱟ, ᱟᱨ ᱵᱟᱥ ᱵᱟᱥ ᱛᱟᱭᱱᱚᱢ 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 ᱛᱮᱜᱮ ᱦᱤᱡᱩᱜ ᱠᱟᱱᱟ, ᱟᱹᱰᱤ ᱤᱭᱟᱹ ᱜᱮᱭᱟ᱾ ᱟᱢ ᱚᱠᱟ ᱞᱮᱠᱟ ᱫᱮᱨᱤ ᱠᱟᱱᱟ? ᱛᱚ ᱛᱩᱯᱩ ᱵᱟᱲᱟ ᱠᱟᱱᱟ ᱠᱚ ᱟᱨ ᱫᱟᱬᱟᱱᱤᱧ ᱩᱰᱩᱠ ᱟᱠᱟᱫ ᱠᱚᱣᱟ᱾ ᱩᱱᱠᱩ ᱡᱚᱛᱚ ᱪᱮᱫ ᱞᱮᱠᱟ ᱠᱚ ᱫᱟᱬᱟ ᱵᱟᱲᱟᱭ ᱠᱟᱱᱟ ᱠᱚ, ᱠᱷᱩᱵ ᱫᱷᱩᱞᱟᱹ ᱟᱞᱮ ᱥᱮᱫ ᱫᱚ ᱟᱹᱰᱤ ᱡᱳᱨ, ᱟᱨ ᱡᱷᱟᱯᱥᱟ ᱜᱮ ᱧᱮᱞᱚᱜ ᱠᱟᱱᱟ᱾ ᱚᱱᱛᱮ ᱵᱮᱲᱟᱭ ᱦᱟᱹᱥᱩᱨᱚᱜ ᱠᱟᱱᱟ ᱥᱮ, ᱟᱞᱮ ᱫᱚ ᱵᱮᱲᱟ ᱨᱟᱠᱟᱵ ᱥᱮᱫ ᱞᱮ ᱦᱮᱡ ᱠᱟᱱᱟᱞᱮ᱾ ᱠᱮᱢᱮᱨᱟ ᱨᱮ ᱱᱚᱰᱮ ᱜᱮ ᱯᱷᱩᱞᱟᱹᱣ ᱫᱚ ᱵᱮᱥᱤ ᱧᱮᱞᱚᱜ ᱠᱟᱱ ᱛᱟᱦᱮᱱᱟ᱾ ᱢᱟᱱᱮ ᱪᱷᱟᱹᱛᱤᱴᱟ ᱵᱚᱲᱚ᱾ ᱚᱱᱮ ᱚᱱᱠᱟ᱾ ᱮ ᱡᱤᱨᱤ, ᱪᱮᱫ ᱞᱮᱠᱟᱢ ᱟᱹᱭᱠᱟᱹᱣ ᱫᱟ ᱟᱞᱮ ᱥᱮᱫ? ᱵᱷᱟᱜᱮ ᱜᱮ᱾ ᱫᱚᱢᱮᱧ ᱛᱟᱲᱟᱢ ᱦᱚᱪᱚᱭᱮᱫ ᱢᱮᱭᱟ? ᱠᱚᱥᱴᱚ ᱠᱚ᱾ ᱡᱚᱢ ᱠᱤᱫᱤᱧ ᱟᱨᱤᱧ ᱛᱟᱲᱟᱢ ᱫᱟ᱾ ᱟᱫᱚ ᱴᱷᱤᱠ ᱜᱮᱭᱟ, ᱧᱮᱧᱮᱞᱤᱧ ᱦᱮᱡ ᱠᱟᱱᱟ, ᱵᱟᱨᱥᱤᱧ ᱞᱟᱹᱜᱤᱫ ᱫᱚ ᱴᱷᱤᱠ ᱜᱮᱭᱟ᱾ ᱴᱷᱤᱠ ᱜᱮᱭᱟ, ᱟᱫᱚ ᱱᱤᱛᱚᱜ ᱪᱟᱞᱟᱣ ᱠᱟᱛᱮᱢ ᱨᱮᱥᱴᱟ᱾ ᱮᱭ ᱟᱹᱵᱤᱱ ᱡᱚᱲ ᱠᱚᱲᱟ, ᱪᱮᱫ ᱞᱮᱠᱟ ᱵᱤᱱ ᱟᱹᱭᱠᱟᱹᱣ ᱫᱟ ᱟᱞᱮ ᱥᱮᱫ ᱦᱮᱡ ᱠᱟᱛᱮ? ᱢᱟᱱᱮ ᱱᱮᱦᱨ ᱥᱮᱫ ᱦᱮᱡ ᱠᱟᱛᱮ ᱵᱷᱟᱜᱮ ᱜᱮ ᱵᱩᱡᱷᱟᱹᱜ ᱠᱟᱱᱟ᱾ ᱮᱭ ᱵᱷᱟᱭ᱾ ᱱᱚᱣᱟ ᱠᱚᱨᱮ ᱠᱚ ᱛᱤᱸᱜᱩ ᱵᱟᱲᱟ ᱟᱠᱟᱱᱟ ᱠᱚ, ᱢᱚᱡᱽ ᱜᱮ᱾ ᱱᱚᱣᱟ ᱢᱚᱫᱽᱫᱷᱮ ᱨᱮᱜᱮ ᱢᱮᱱᱟᱜ ᱠᱚᱣᱟ᱾ ᱵᱟᱝ, ᱵᱤᱥᱱᱩ? ᱮᱭ, ᱤᱱᱟᱹᱜ ᱜᱮ ᱠᱷᱟᱨᱟᱯ ᱟᱫᱚ ᱦᱩᱭ ᱠᱟᱱᱟ᱾ ᱛᱚ, ᱱᱤᱛᱚᱜ ᱫᱚ ᱯᱮᱲᱟ ᱱᱟᱣᱟ ᱛᱟᱞᱮ ᱦᱤᱡᱩᱜ ᱠᱟᱱᱟ᱾ ᱡᱟᱹᱥᱛᱤ ᱠᱟᱛᱷᱟ ᱵᱟᱹᱧ ᱨᱚᱲᱟ, ᱪᱚᱞᱚ, ᱟᱸᱡᱚᱢ ᱞᱮᱯᱮ᱾ ᱚᱠᱟᱭᱮᱱᱟ ᱠᱚ ᱢᱟᱢᱟ ᱜᱚᱲᱚᱢ ᱛᱟᱠᱚ? ᱡᱟᱹᱯᱤᱫᱟᱭ᱾ ᱮ ᱜᱤ ᱢᱟ, ᱩᱰᱩᱠᱚᱜ ᱵᱤᱱ ᱟᱹᱵᱤᱱ ᱦᱚᱸ, ᱚᱠᱟᱭᱮᱱᱟ ᱵᱤᱱ? ᱦᱤᱡᱩᱜ ᱯᱮ ᱡᱚᱛᱚ ᱦᱚᱲ ᱜᱮ, ᱦᱮᱸ? ᱡᱚᱛᱚ ᱦᱚᱲ ᱜᱮ ᱞᱟᱹᱭ ᱦᱚᱴᱚ᱾ ᱱᱤᱧ ᱛᱟᱲᱟᱛᱟᱲᱤ ᱡᱚᱢ ᱵᱟᱲᱟ ᱠᱟᱛᱮ ᱡᱟᱣᱟ ᱡᱟᱜᱟᱣ ᱵᱚᱱ ᱪᱟᱞᱟᱜᱼᱟ ᱛᱮᱦᱮᱧ᱾ ᱦᱮᱸ ᱥᱮ, ᱥᱤᱥᱤᱨ ᱵᱚᱱ ᱠᱷᱟᱣᱟᱣᱟ᱾ ᱟᱨ ᱦᱩᱭᱩᱜ ᱠᱟᱱᱟ, ᱜᱟᱯᱟ ᱫᱚ ᱛᱟᱲᱟᱛᱟᱲᱤ ᱛᱤᱠᱤ ᱥᱚᱵᱚᱫ, ᱠᱟᱨᱟᱢ ᱰᱟᱹᱨ ᱵᱤᱫ, ᱵᱤᱫ ᱫᱟᱵᱚᱱ ᱛᱚ᱾ ᱛᱚ ᱞᱚᱜᱚᱱ ᱞᱚᱜᱚᱱ ᱜᱮ, ᱦᱮᱸ ᱥᱮ, ᱫᱤᱥᱚᱢ ᱫᱟᱬᱟᱱ ᱠᱚ ᱪᱟᱞᱟᱜ ᱦᱩᱭᱩᱜᱼᱟ, ᱛᱚ ᱚᱱᱟ ᱢᱚᱛᱚ ᱵᱚᱱ ᱥᱟᱯᱲᱟᱜ ᱢᱟ᱾ ᱟᱨ ᱢᱮᱭᱟᱝ ᱫᱚ ᱟᱵᱚᱣᱟᱜ ᱯᱮᱲᱟ ᱠᱚ ᱦᱤᱡᱩᱜᱼᱟ ᱟᱵᱚᱨᱮᱱ ᱦᱟᱸᱜ, ᱛᱚ ᱩᱱᱠᱩ ᱠᱚ ᱫᱟᱨᱟᱢ ᱠᱚ ᱞᱟᱹᱜᱤᱫ, ᱦᱮᱸ, ᱛᱚ ᱚᱱᱟᱜᱮ ᱞᱚᱜᱚᱱ ᱞᱚᱜᱚᱱ ᱧᱚᱜ ᱵᱚᱱ ᱥᱟᱹᱛ ᱠᱚᱜ ᱢᱟ, ᱦᱮᱸ ᱥᱮ᱾ ᱛᱚ ᱚᱱᱠᱟ ᱱᱤᱛᱚᱜ ᱫᱚ ᱯᱮᱲᱟ ᱱᱮᱣᱛᱟ ᱠᱚ ᱦᱩᱭᱩᱜᱼᱟ᱾ ᱯᱮᱲᱟ ᱱᱮᱣᱛᱟ ᱵᱚᱞᱛᱮ ᱫᱚ ᱪᱮᱫ, ᱛᱮᱦᱮᱧ ᱡᱟᱣᱟ ᱡᱟᱜᱟᱣ ᱠᱚ ᱦᱩᱭᱩᱜᱼᱟ ᱛᱚ, ᱜᱟᱯᱟ ᱟᱨᱦᱚᱸ ᱵᱤᱫ ᱮᱫᱟᱞᱮ, ᱛᱚ ᱚᱱᱟ ᱠᱚ ᱡᱚᱛᱚ ᱚᱱᱠᱟ ᱟᱛᱳ ᱨᱮᱱ ᱢᱟᱱᱮ ᱦᱚᱲ ᱠᱚ ᱞᱟᱹᱭ ᱦᱚᱴᱚ ᱟᱠᱚ ᱦᱩᱭᱩᱜᱼᱟ ᱡᱮ ᱱᱚᱝᱠᱟ ᱚᱱᱠᱟ ᱟᱵᱚ ᱵᱚᱱ ᱵᱤᱫ ᱮᱫᱟ ᱵᱚᱱ, ᱛᱚ ᱱᱚᱝᱠᱟ ᱛᱟᱲᱟᱛᱟᱲᱤ ᱠᱚ ᱥᱟᱹᱛᱟᱹᱜ ᱢᱟᱠᱚ, ᱱᱚᱣᱟ ᱠᱚᱜᱮ ᱟᱨᱠᱤ᱾ ᱱᱚᱣᱟ ᱠᱚ ᱞᱟᱹᱭ ᱵᱟᱲᱟ ᱠᱟᱛᱮ ᱚᱸᱰᱮ ᱫᱤᱫᱤ ᱛᱟᱠᱚ ᱢᱮᱱᱟᱜ ᱠᱚᱣᱟ, ᱩᱱᱠᱩ ᱚᱲᱟᱜ, ᱩᱱᱠᱩ ᱯᱩᱪᱤ ᱛᱟᱠᱚ ᱚᱲᱟᱜ, ᱚᱸᱰᱮ ᱞᱟᱹᱭ ᱦᱚᱴᱚ ᱟᱭ ᱦᱩᱭᱩᱜᱼᱟ᱾ ᱪᱚᱞᱚ᱾ ᱛᱮᱦᱮᱧ ᱫᱚ ᱡᱟᱣᱟ ᱠᱟᱨᱟᱢ ᱥᱤᱥᱤᱨ ᱨᱮᱞᱮ ᱠᱷᱟᱣᱟᱣᱟ, ᱚᱱᱟ ᱦᱚᱛᱮᱡ ᱛᱮ ᱡᱚᱛᱚ ᱮᱠᱫᱚᱢ ᱠᱤᱫᱩᱵ ᱠᱟᱛᱮ ᱱᱚᱰᱮ ᱦᱮᱡ ᱠᱟᱛᱮ ᱞᱮ ᱫᱩᱲᱩᱵ ᱠᱟᱱᱟᱞᱮ᱾ ᱟᱥᱚᱞᱮ ᱮᱱᱟᱝ ᱨᱮᱜᱮ ᱞᱮ ᱦᱮᱡ ᱠᱚᱜ ᱠᱮᱭᱟ, ᱛᱚ ᱠᱟᱹᱴᱤᱡ ᱫᱟᱜ ᱮ ᱡᱚᱨᱚᱭᱮᱫ ᱛᱮ ᱦᱚᱛᱮᱡ ᱛᱮ ᱵᱟᱞᱮ ᱦᱮᱡ ᱫᱟᱲᱮ ᱠᱟᱫᱟᱞᱮ᱾ ᱛᱮᱦᱮᱧ ᱥᱮ ᱠᱟᱠᱩ ᱛᱟᱠᱚ, ᱢᱟᱱᱮ ᱠᱟᱠᱩ ᱛᱟᱠᱚ ᱥᱩᱫᱷᱩ ᱫᱚ ᱵᱟᱝ, ᱟᱞᱮ ᱟᱛᱳ ᱨᱮᱱ ᱡᱚᱛᱚ ᱠᱚᱲᱟ ᱜᱤᱫᱟᱹᱨ ᱢᱤᱞᱮ ᱟᱞᱮᱭᱟᱜ ᱡᱟᱣᱟ ᱠᱚ ᱠᱩᱢᱵᱽᱲᱩᱭ ᱛᱟᱞᱮᱭᱟ᱾ ᱡᱟᱣᱟ ᱠᱩᱢᱵᱽᱲᱩ ᱢᱟᱱᱮ ᱪᱮᱫ? ᱡᱟᱦᱟᱸ ᱨᱮᱞᱮ ᱫᱚᱦᱚ ᱠᱟᱫᱟ ᱚᱸᱰᱮ ᱠᱷᱚᱱᱟᱜ ᱠᱟᱹᱴᱤᱡ ᱠᱚ ᱥᱚᱨᱟᱣ ᱠᱟᱛᱟ ᱞᱮᱭᱟ᱾ ᱤᱱᱟᱹ ᱠᱷᱟᱱ ᱫᱚ ᱪᱤᱠᱟᱹᱜᱼᱟ, ᱢᱤᱫ ᱴᱩᱠᱩᱡ ᱦᱟᱺᱰᱤ ᱞᱟᱜᱟᱣ ᱞᱮᱭᱟ ᱠᱟᱨᱢᱟᱴᱤ ᱯᱚᱠᱠᱷᱚ ᱠᱷᱚᱱ᱾ ᱛᱚ ᱚᱱᱟ ᱦᱚᱛᱮᱡ ᱛᱮ ᱥᱟᱨᱟ ᱧᱤᱫᱟᱹ ᱵᱮᱸᱜᱮᱫ ᱠᱟᱛᱮ ᱜᱮ ᱛᱟᱦᱮᱱ ᱞᱟᱜᱟᱣ ᱞᱮᱭᱟ, ᱵᱟᱠᱷᱟᱱ ᱠᱟᱠᱩ ᱛᱟᱠᱚ ᱠᱚ ᱡᱩᱫᱤ ᱠᱚ ᱠᱩᱢᱵᱽᱲᱩᱭ ᱛᱟᱞᱮᱭᱟᱠᱚ ᱡᱟᱣᱟ, ᱩᱱ ᱫᱚ ᱛᱟᱦᱚᱞᱮ ᱟᱨᱚ ᱮᱠᱥᱴᱨᱟ ᱦᱟᱺᱰᱤ ᱞᱟᱜᱟᱜᱼᱟ᱾ ᱚᱱᱟ ᱫᱚ ᱵᱟᱹᱱᱩᱜᱼᱟ᱾ ᱛᱚ ᱡᱟᱠ ᱜᱮ, ᱤᱧᱟᱹᱜ ᱢᱮᱫᱦᱟ ᱧᱮᱞ ᱯᱮ, ᱢᱤᱫ ᱫᱤᱱ ᱠᱟᱨᱟᱢ ᱦᱟᱹᱨ ᱛᱮᱜᱮ ᱪᱮᱫ ᱞᱮᱠᱟ ᱧᱮᱞᱚᱜ ᱠᱟᱱ ᱛᱤᱧᱟ᱾ ᱥᱮᱛᱟ ᱢᱟ ᱠᱟᱹᱴᱤᱡ ᱠᱟᱹᱴᱤᱡ ᱱᱚᱡᱚᱨ ᱰᱷᱮᱨ ᱜᱮᱭᱟ᱾ ᱥᱮᱛᱟ, ᱥᱮᱛᱟ, ᱥᱤᱛᱟᱹ ᱫᱚ ᱵᱟᱝ᱾ ᱥᱮ ᱤᱛᱟᱹ? ᱚᱱᱟ ᱠᱟᱛᱷᱟ ᱟᱞᱚᱢ ᱢᱮᱱᱟ, ᱟᱢᱟᱜ ᱜᱮ ᱫᱤᱥᱟᱹᱭ ᱢᱮ ᱯᱟᱛᱲᱟ ᱨᱮ᱾ ᱱᱚᱝᱠᱟ ᱨᱚᱲ ᱞᱟᱸᱫᱟ ᱮᱱᱮᱡ ᱥᱮᱨᱮᱧ ᱛᱟᱞᱟ ᱛᱮᱜᱮ ᱛᱮᱦᱮᱧᱟᱜ ᱧᱤᱫᱟᱹ ᱫᱚᱞᱮ ᱠᱟᱴᱟᱣᱟ᱾ ᱟᱨ ᱵᱟᱝ ᱫᱚ ᱛᱤ ᱛᱮ ᱜᱟᱹᱫᱩᱨ ᱵᱟᱝ ᱜᱟᱱᱚᱜ ᱦᱚᱛᱮᱡ ᱛᱮ ᱱᱩᱱᱟᱹᱜ ᱵᱟᱵᱟᱫ ᱠᱟᱱ, ᱚᱱᱟ ᱦᱚᱛᱮᱡ ᱛᱮ ᱦᱚᱸᱜᱼᱚᱭ ᱢᱤᱫᱴᱮᱡ ᱯᱮᱱᱥᱤᱞ ᱤᱧ ᱥᱟᱵ ᱡᱚᱝ ᱟᱠᱟᱱᱟ᱾ ᱱᱤᱭᱚᱢ ᱛᱚ ᱵᱷᱚᱝᱜᱚ ᱵᱟᱝ ᱜᱟᱱᱚᱜᱼᱟ, ᱦᱮᱸ ᱵᱟᱝ? ᱵᱟᱠᱷᱟᱱ ᱨᱩᱢ ᱵᱚᱸᱜᱟ ᱤᱧ ᱜᱮᱠᱚ ᱥᱟᱵᱤᱧᱟ ᱠᱚ᱾ ᱛᱚ ᱡᱟᱠ ᱜᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱞᱮ ᱫᱚ ᱡᱟᱣᱟ ᱞᱮ ᱦᱚᱨᱦᱚ ᱞᱮᱜᱮ, ᱟᱨ ᱟᱯᱮ ᱦᱚᱸ ᱵᱷᱤᱰᱤᱭᱳ ᱧᱮᱞ ᱪᱟᱵᱟᱭ ᱯᱮ, ᱴᱷᱤᱠ ᱜᱮᱭᱟ ᱛᱚᱵᱮ᱾